ᱮ, ᱟᱭ, ᱚᱱᱟ ᱯᱚᱨᱮ ᱳ, ᱚ, ᱳ᱾ ᱴᱷᱤᱠ ᱜᱮᱭᱟ, ᱦᱟᱱᱛᱮ ᱚᱱᱟ ᱟᱨᱦᱚᱸ ᱢᱮᱱᱟᱜ ᱜᱮᱭᱟ᱾ ᱮᱱᱠᱷᱟᱱ ᱱᱚᱣᱟ ᱢᱟ ᱚᱞᱪᱤᱠᱤ ᱠᱟᱱᱟ᱾ ᱦᱤᱱᱫᱤ ᱦᱚᱸᱭ ᱢᱮᱱᱟ ᱳ, ᱚᱞᱪᱤᱠᱤ ᱦᱚᱸᱭ ᱢᱮᱱᱟ ᱟ᱾ ᱦᱮᱸ? ᱩᱱᱤ ᱢᱮᱱᱟ ᱤ, ᱱᱩᱭ ᱢᱮᱱᱟ ᱩ, ᱱᱩᱭ ᱢᱮᱱᱟ ᱮ, ᱱᱩᱭ ᱢᱮᱱᱟ ᱳ, ᱱᱩᱠᱩ ᱫᱚ ᱪᱤᱞᱤ ᱠᱟᱱᱟ ᱠᱚ? ᱨᱟᱦᱟ ᱟᱲᱟᱝ᱾ ᱮᱱᱠᱷᱟᱱ ᱦᱤᱱᱫᱤ ᱫᱮᱵᱽᱱᱟᱜᱽᱨᱤ ᱟᱨ ᱱᱩᱭ ᱚᱞᱪᱤᱠᱤ ᱨᱮ ᱪᱮᱫ ᱚᱱᱛᱚᱨ ᱢᱮᱱᱟᱜᱼᱟ? ᱪᱮᱫ ᱦᱚᱸ ᱵᱟᱹᱱᱩᱜ, ᱪᱮᱫ ᱦᱚᱸ᱾ ᱮᱱᱠᱷᱟᱱ ᱪᱮᱫ ᱦᱚᱸ ᱡᱩᱫᱤ ᱵᱟᱹᱱᱩᱜ ᱠᱷᱟᱱ, ᱪᱮᱫ ᱞᱮᱠᱟ ᱨᱮᱠᱚ ᱢᱮᱱᱟ ᱵᱟᱝ ᱱᱩᱭ ᱫᱚ ᱤᱱᱰᱤᱠ ᱥᱠᱨᱤᱯᱴ ᱨᱮ ᱵᱟᱝ ᱠᱟᱱᱟ? ᱟᱯᱮ ᱱᱮᱴ ᱠᱚᱨᱮ ᱯᱮ ᱧᱮᱞ ᱟᱠᱟᱫᱼᱟ? ᱚᱞ ᱫᱮᱵᱽᱱᱟᱜᱽᱨᱤ ᱫᱚ ᱦᱩᱭᱱᱟ ᱤᱱᱰᱤᱠ ᱥᱠᱨᱤᱯᱴ ᱟᱨ ᱱᱩᱭ ᱫᱚ ᱵᱟᱝ ᱠᱟᱱᱟᱭ᱾ ᱟᱢ ᱛᱮᱜᱮ ᱟᱢᱟᱜ ᱚᱲᱟᱜ ᱮᱢ ᱨᱟᱹᱯᱩᱫᱮᱜᱼᱟ, ᱟᱞᱚᱢ ᱫᱳᱥᱮᱭᱟ ᱮᱴᱟᱜ ᱦᱚᱲ᱾ ᱟᱢ ᱛᱮᱜᱮ ᱟᱢᱨᱤᱱ ᱦᱚᱲᱮᱢ ᱦᱤᱸᱥᱟᱹ ᱟᱠᱚ ᱠᱟᱱᱟ, ᱟᱢ ᱛᱮᱜᱮ ᱟᱢᱟᱜ ᱚᱞᱮᱢ ᱦᱤᱱᱮᱜᱼᱟ, ᱟᱞᱚᱢ ᱫᱳᱥᱮᱭᱟ ᱮᱴᱟᱜ ᱦᱚᱲ᱾ ᱟᱢ ᱛᱮᱜᱮ ᱟᱢᱟᱜ ᱛᱟᱠᱫᱤᱨᱮᱢ ᱚᱞᱮᱜᱼᱟ᱾ ᱱᱚᱣᱟ ᱫᱚ ᱱᱩᱠᱩ ᱡᱟᱦᱟᱸ ᱨᱟᱦᱟ ᱟᱲᱟᱝ ᱠᱟᱱᱟ ᱠᱚ, ᱱᱩᱠᱩ ᱨᱟᱦᱟ ᱟᱲᱟᱝ ᱫᱚ ᱛᱮᱦᱮᱧ ᱱᱩᱠᱩ ᱫᱚ ᱮᱵᱚᱨᱡᱤᱱᱟᱞ ᱤᱱᱰᱤᱠ ᱥᱠᱨᱤᱯᱴ ᱠᱟᱱᱟ ᱠᱚ ᱢᱮᱱᱛᱮ ᱱᱩᱭ ᱫᱚ ᱱᱮᱪᱟᱨ ᱥᱟᱶ ᱠᱚᱢᱯᱟᱨᱤᱡᱚᱱ ᱟᱠᱟᱱᱟ᱾ ᱩᱱᱤ ᱱᱮᱪᱟᱨ ᱫᱚ ᱪᱮᱫ ᱠᱟᱱᱟ? ᱩᱱᱠᱩ ᱫᱚ ᱵᱟᱠᱚ ᱤᱭᱟᱹ ᱠᱟᱱᱟ, ᱟᱠᱨᱤᱛᱤ ᱠᱟᱱᱟ ᱠᱚ᱾ ᱥᱚᱝᱥᱠᱨᱤᱛ ᱨᱮ ᱢᱮᱱᱟᱜᱼᱟ ᱥᱚᱝᱥᱠᱟᱨ ᱠᱤᱭᱟ ᱦᱩᱣᱟ ᱵᱷᱟᱥᱟ ᱦᱮ᱾ ᱩᱱᱤ ᱥᱚᱝᱥᱠᱟᱨ ᱠᱤᱭᱟ ᱦᱩᱣᱟ ᱵᱷᱟᱥᱟ ᱜᱮᱠᱚ ᱢᱮᱛᱟᱜ ᱠᱟᱱᱟ ᱫᱮᱵᱽ ᱵᱷᱟᱥᱟ᱾ ᱮᱱᱠᱷᱟᱱ ᱱᱩᱭ ᱫᱚ ᱪᱤᱞᱤ ᱵᱷᱟᱥᱟ ᱠᱟᱱᱟ? ᱫᱮᱵᱽ ᱵᱷᱟᱥᱟ᱾ ᱮᱱᱠᱷᱟᱱ ᱱᱩᱭ ᱫᱚ ᱪᱤᱞᱤ ᱠᱟᱱᱟᱭ? ᱱᱩᱭ ᱫᱚ ᱥᱟᱱᱛᱟᱲ ᱠᱟᱱᱟᱭ᱾ ᱛᱚ ᱦᱚᱞᱟ ᱞᱤᱧ ᱞᱟᱹᱭᱟᱫ ᱯᱮᱭᱟ ᱥᱟᱱᱛᱟᱲ ᱨᱮᱭᱟᱜ ᱢᱟᱱᱮ, ᱮᱱᱠᱷᱟᱱ ᱥᱟᱱᱛᱟᱲ ᱨᱮᱭᱟᱜ ᱢᱟᱱᱮ ᱱᱚᱜᱼᱚ ᱱᱚᱝᱠᱟ ᱦᱤᱥᱟᱹᱵ ᱵᱤᱱ, ᱥᱟᱱ ᱯᱞᱟᱥ ᱚᱞ, ᱚᱞ ᱪᱤᱠᱤ ᱫᱚ ᱥᱟᱱᱛᱟᱲ ᱠᱟᱱᱟ᱾ ᱟᱫᱚ ᱥᱟᱱᱛᱟᱲ ᱫᱚ ᱥᱟᱱ ᱯᱞᱟᱥ ᱚᱞ, ᱟᱫᱚ ᱥᱟᱱ ᱟᱨ ᱚᱞ ᱜᱮᱠᱚ ᱢᱮᱛᱟᱭ ᱠᱟᱱᱟ ᱫᱮᱵ᱾ ᱥᱟᱱᱛ ᱢᱟᱱᱮ ᱫᱮᱵ᱾ ᱮᱱᱠᱷᱟᱱ ᱚᱞ, ᱮᱱᱠᱷᱟᱱ ᱱᱩᱭ ᱚᱞ, ᱮᱱᱠᱷᱟᱱ ᱱᱩᱭ ᱜᱮ ᱤᱭᱟᱹ ᱠᱟᱱᱟᱭ᱾ ᱟᱫᱚ ᱱᱩᱭ ᱫᱚ ᱚᱠᱟ ᱞᱮᱠᱟᱛᱮ ᱱᱚᱝᱠᱟᱱᱟᱭ? ᱮᱱᱠᱷᱟᱱ ᱱᱩᱭ ᱜᱮ ᱱᱩᱭᱮ ᱢᱮᱱᱮᱜᱼᱟ, ᱱᱚᱣᱟ ᱫᱷᱟᱹᱨᱛᱤ ᱯᱩᱨᱤ, ᱮᱱᱟᱝ ᱩᱱᱤ ᱯᱟᱨᱵᱚᱛᱤ ᱢᱮᱱᱮᱫ ᱛᱟᱦᱮᱱᱮ, ᱤᱧᱮᱢ ᱞᱚᱭᱤᱧ ᱠᱟᱱᱟ, ᱚᱭ ᱡᱟᱱᱟᱢᱚᱜ ᱠᱟᱱᱟ, ᱦᱚᱞᱟ ᱠᱷᱚᱱᱟᱜ ᱤᱧ ᱞᱟᱹᱭᱮᱫ ᱯᱮᱭᱟ ᱱᱟᱦᱟᱜ, ᱱᱚᱣᱟ ᱨᱮ ᱛᱮᱦᱮᱧ ᱟᱨ ᱵᱟᱫ ᱦᱩᱭᱩᱜᱼᱟ᱾ ᱤᱧᱮᱢ ᱞᱚᱭᱤᱧ ᱠᱟᱱᱟ, ᱚᱭ ᱡᱟᱱᱟᱢᱚᱜ ᱠᱟᱱᱟ, ᱚᱛᱮ ᱟᱲᱟᱝ ᱮᱢ ᱟᱹᱭᱩᱨᱮᱜᱼᱟ, ᱟᱫᱚᱢ ᱢᱮᱛᱟᱭ ᱠᱟᱱᱟ, ᱳ, ᱚᱛ, ᱚ, ᱚᱢ, ᱚᱞ᱾ ᱳ ᱢᱤᱱᱥ ᱱᱚᱣᱟ ᱫᱷᱟᱹᱨᱛᱤ ᱯᱩᱨᱤ ᱨᱮᱭᱟᱜ ᱜᱚᱲᱦᱚᱱ ᱜᱟᱵᱟᱱ᱾ ᱛᱤᱥ ᱪᱚ ᱞᱚ ᱛᱮ ᱢᱩᱪᱟᱹᱫ ᱞᱮᱱᱟ᱾ ᱟᱢ ᱞᱚᱢ ᱢᱮᱱ ᱞᱮᱠᱷᱟᱱ ᱚᱱᱛᱟᱠᱠᱷᱚᱨᱤ ᱢᱩᱪᱟᱹᱫ ᱨᱮ ᱚᱭ ᱦᱤᱡᱩᱜ ᱠᱟᱱᱟ᱾ ᱮᱱᱠᱷᱟᱱ ᱚᱭ ᱡᱟᱱᱟᱢ ᱮᱱᱟ, ᱩᱱᱤ ᱞᱚ ᱛᱮ ᱢᱩᱪᱟᱹᱫ ᱞᱮᱱᱟᱭ, ᱞᱚ ᱠᱷᱚᱱ ᱜᱮ ᱚᱭ ᱡᱟᱱᱟᱢᱚᱜ ᱠᱟᱱᱟ᱾ ᱚᱱᱟ ᱡᱟᱦᱟᱸ ᱜᱚᱲᱦᱚᱱ ᱜᱟᱵᱟᱱ, ᱚᱠᱟ ᱨᱮᱫᱚ ᱞᱟᱛᱮ ᱧᱟᱢᱚᱜ ᱠᱟᱱᱟ, ᱢᱟᱱᱦᱟ ᱢᱚᱦᱮᱱᱡᱳᱫᱟᱲᱳ, ᱦᱚᱲᱚᱯᱯᱟᱱ ᱥᱤᱵᱷᱤᱞᱟᱭᱡᱮᱥᱚᱱ ᱜᱚᱴᱟ ᱠᱚ ᱞᱟ ᱟᱹᱪᱩᱨᱮᱜᱼᱟ᱾ ᱚᱛ ᱨᱮ ᱞᱟᱢ ᱢᱮᱱ ᱞᱮᱠᱷᱟᱱ ᱟᱭ ᱡᱟᱱᱟᱢᱚᱜ ᱠᱟᱱᱟ, ᱟᱫᱚᱢ ᱢᱮᱛᱟᱭ ᱠᱟᱱᱟ ᱟ, ᱟᱜ, ᱟᱡ, ᱟᱢ, ᱟᱹᱣ᱾ ᱩᱱᱤᱜᱮ ᱚᱠᱟ ᱨᱮᱫᱚᱭ ᱞᱤ ᱟᱠᱟᱱᱟ᱾ ᱫᱟᱨᱮ ᱫᱚ ᱞᱤᱣᱤᱫᱚᱜᱼᱟ, ᱫᱷᱟᱹᱨᱛᱤ ᱯᱩᱨᱤ ᱫᱚ ᱞᱤ, ᱢᱟᱱᱮ ᱯᱮ ᱯᱟᱥᱴᱟ ᱫᱚ ᱫᱚᱨᱭᱟ ᱨᱮ ᱢᱮᱱᱟᱜᱼᱟ, ᱫᱟᱜ ᱨᱮ ᱢᱮᱱᱟᱜᱼᱟ, ᱢᱤᱫ ᱯᱟᱥᱴᱟ ᱫᱷᱟᱹᱨᱛᱤ ᱨᱮ ᱢᱮᱱᱟᱜᱼᱟ᱾ ᱞᱤ ᱢᱮᱱ ᱞᱮᱠᱷᱟᱱ ᱤ ᱦᱤᱡᱩᱜ ᱠᱟᱱᱟᱭ, ᱤᱛᱮ ᱟᱲᱟᱝ ᱮ ᱟᱹᱭᱩᱨᱮᱜᱼᱟ, ᱤ, ᱤᱥ, ᱤᱦ, ᱤᱧ, ᱤᱨ᱾ ᱚᱠᱟ ᱨᱮᱫᱚ ᱚᱱᱟᱜᱮ ᱞᱩ ᱨᱟᱠᱟᱵ ᱟᱠᱟᱱᱟ᱾ ᱫᱤᱯᱚ ᱯᱩᱸᱡᱚ ᱠᱚ ᱫᱚᱨᱭᱟ ᱛᱟᱞᱟ ᱨᱮ ᱚᱰᱚᱠ ᱟᱠᱟᱱᱟ᱾ ᱮᱱᱠᱷᱟᱱ ᱞᱩᱢ ᱢᱮᱱ ᱞᱮᱠᱷᱟᱱ ᱩᱭ ᱦᱤᱡᱩᱜ ᱠᱟᱱᱟ, ᱩᱛᱮ ᱟᱲᱟᱝ ᱮ ᱟᱹᱭᱩᱨᱮᱜᱼᱟ, ᱩ, ᱩᱡ, ᱩᱫ, ᱩᱱ, ᱩᱭ᱾ ᱚᱠᱟ ᱨᱮᱫᱚ ᱚᱱᱟᱜᱮ ᱞᱮ ᱟᱠᱟᱱᱟ, ᱞᱮ, ᱟᱱᱴᱟᱨᱠᱴᱤᱠᱟ᱾ ᱫᱟᱠᱟ ᱫᱚ ᱥᱮᱜᱼᱟ, ᱟᱨ ᱫᱷᱟᱹᱨᱛᱤ ᱫᱚ ᱞᱮ, ᱢᱟᱱᱮ ᱚᱱᱟ ᱫᱷᱟᱹᱨᱛᱤ ᱫᱚ ᱞᱟᱛᱟᱨ ᱨᱮ ᱢᱮᱱᱟᱜᱼᱟ, ᱵᱚᱨᱚᱯᱷ ᱫᱚ ᱪᱮᱛᱟᱱ ᱨᱮ ᱢᱮᱱᱟᱜᱼᱟ᱾ ᱞᱮ, ᱞᱮ ᱢᱮᱱ ᱞᱮᱠᱷᱟᱱ ᱮ ᱦᱤᱡᱩᱜ ᱠᱟᱱᱟᱭ, ᱮ ᱛᱮ ᱟᱲᱟᱝ ᱮ ᱟᱹᱭᱩᱨᱮᱜᱼᱟ, ᱮ, ᱮᱯ, ᱮᱰ, ᱮᱱ, ᱮᱰ᱾ ᱟᱨᱦᱚᱸ ᱱᱚᱣᱟ ᱫᱷᱟᱹᱨᱛᱤ ᱯᱩᱨᱤ ᱞᱚᱞᱚ ᱜᱮᱭᱟ, ᱩᱱᱤ ᱞᱚ ᱠᱷᱚᱱ ᱜᱮ ᱟᱨᱦᱚᱸ ᱚᱭ ᱚᱰᱚᱠᱚᱜ ᱠᱟᱱᱟ, ᱚ ᱞᱚᱞᱚ, ᱮᱱᱠᱷᱟᱱ ᱚ, ᱚᱰ, ᱚᱜ, ᱚᱝ, ᱚᱜ᱾ ᱮᱱᱠᱷᱟᱱ ᱱᱩᱠᱩ ᱫᱚᱠᱚ ᱢᱮᱛᱟ ᱠᱚ ᱠᱟᱱᱟ ᱵᱷᱟᱣᱮᱞ, ᱱᱩᱠᱩ ᱫᱚᱠᱚ ᱢᱮᱛᱟ ᱠᱚ ᱠᱟᱱᱟ ᱨᱟᱦᱟ ᱟᱲᱟᱝ, ᱱᱩᱠᱩ ᱫᱚᱠᱚ ᱢᱮᱛᱟ ᱠᱚ ᱠᱟᱱᱟ ᱥᱟᱨᱵᱟᱨ᱾ ᱛᱮᱦᱮᱧ ᱟᱵᱚᱣᱟᱜ ᱥᱟᱨᱵᱟᱨ, ᱫᱮᱵᱽᱱᱟᱜᱚᱨᱤᱭᱟᱜ ᱥᱟᱨᱵᱟᱨ, ᱡᱚᱛᱚ ᱥᱤᱢᱤᱞᱟᱨ ᱜᱮᱭᱟ᱾ ᱪᱮᱠᱮᱴ ᱠᱚᱱᱥᱚᱱᱮᱱᱴ ᱱᱚᱝᱠᱟ ᱜᱮ ᱢᱮᱱᱟᱜ ᱠᱚᱣᱟ, ᱦᱚᱨᱚᱱ, ᱩᱱᱠᱩ ᱱᱟᱜ ᱥᱟᱢᱱᱟ ᱨᱮ ᱞᱟᱹᱭ ᱠᱚᱣᱟ᱾ ᱮᱱᱠᱷᱟᱱ ᱡᱚᱛᱚ ᱢᱮᱱᱟᱜ ᱠᱚᱣᱟ᱾ ᱟᱵᱚ ᱛᱮᱦᱮᱧ ᱪᱮᱫ ᱨᱮᱵᱚ ᱪᱮᱠᱟ ᱟᱠᱟᱱ ᱛᱮ ᱱᱤᱛᱚᱝ ᱫᱷᱟᱹᱨᱤᱡ ᱵᱟᱠᱚ ᱮᱢ ᱟᱠᱟᱫ ᱵᱚᱱᱟ? 1949 ᱨᱮ ᱠᱚᱱᱥᱴᱤᱴᱩᱭᱮᱱᱴ ᱮᱥᱮᱢᱵᱞᱤ ᱢᱮᱢᱵᱟᱨ ᱤᱭᱟᱹ ᱨᱮ ᱱᱟᱜᱟᱢ ᱟᱠᱟᱱᱟ, ᱚᱱᱟ ᱫᱚ ᱰᱤᱵᱮᱴ ᱨᱮ ᱯᱚᱱᱰᱤᱛ ᱨᱚᱜᱷᱩᱱᱟᱛᱷ ᱢᱩᱨᱢᱩ ᱛᱟᱠᱚ ᱦᱚᱸᱠᱚ ᱪᱟᱞᱟᱣ ᱟᱠᱟᱱᱟ, ᱳᱰᱤᱥᱟ ᱠᱷᱚᱱᱟᱜ ᱥᱚᱨᱫᱟᱨ ᱠᱚᱠᱚ ᱪᱟᱞᱟᱣ ᱟᱠᱟᱱᱟ, ᱥᱩᱱᱫᱚᱨᱟᱢ ᱥᱚᱨᱮᱱ ᱜᱩᱸᱰᱩᱨᱤᱭᱟᱹ ᱦᱩᱞ ᱥᱟᱦᱮᱵ ᱠᱚ ᱪᱟᱞᱟᱣ ᱟᱠᱟᱱᱟ᱾ ᱩᱱ ᱡᱚᱦᱚᱜ ᱡᱚᱣᱟᱦᱚᱨᱞᱟᱞ ᱱᱮᱦᱨᱩᱭ ᱢᱮᱛᱟ ᱠᱚ ᱠᱟᱱᱟ ᱠᱤ ᱵᱟᱝᱟ, ᱟᱯᱮᱭᱟᱜ ᱚᱞ ᱫᱚ ᱜᱤᱫᱽᱨᱟᱹ ᱜᱮᱭᱟ, ᱟᱯᱮ ᱫᱚ ᱵᱟᱝ ᱯᱮ ᱯᱟᱲᱦᱟᱣ ᱟᱠᱟᱱᱟ, ᱯᱚᱱᱚᱛ ᱯᱮ ᱪᱮᱠᱟᱭᱟ? ᱟᱯᱮ ᱫᱚ ᱯᱟᱲᱦᱟᱣ ᱞᱮᱱ ᱯᱮ᱾ ᱦᱚᱞᱟ ᱥᱚᱨᱠᱟᱨ ᱵᱟᱭ ᱢᱮᱱ ᱠᱮᱫ ᱞᱮᱠᱟ ᱥᱮᱵᱟ ᱟᱥᱨᱚᱢ ᱯᱮ ᱮᱢᱟ ᱠᱚᱣᱟ᱾ ᱟᱥᱨᱚᱢ ᱥᱠᱩᱞ ᱵᱮᱱᱟᱣ ᱟᱠᱟᱱᱟ, ᱱᱚᱣᱟ ᱫᱚ ᱦᱤᱥᱴᱨᱤ ᱠᱟᱱᱟ᱾ ᱡᱟᱦᱟᱸ ᱠᱷᱚᱱ ᱟᱞᱮ ᱞᱮ ᱯᱟᱲᱦᱟᱣ ᱟᱠᱟᱱᱟ, ᱥᱚᱝᱵᱤᱫᱷᱟᱱ ᱨᱮ ᱱᱚᱝᱠᱟ ᱜᱮ ᱵᱮᱱᱟᱣ ᱟᱠᱟᱱᱟ, ᱱᱚᱝᱠᱟ ᱜᱮ ᱚᱞ ᱟᱠᱟᱱᱟ᱾ ᱛᱟᱭᱚᱢ ᱛᱮ 1949 ᱨᱮ ᱳᱰᱤᱥᱟ ᱨᱮ ᱢᱮᱥᱟ ᱠᱮᱫ ᱠᱚᱣᱟ᱾ ᱟᱞᱮ ᱳᱰᱤᱥᱟ ᱨᱮᱱ ᱠᱟᱱᱟᱞᱮ, ᱱᱩᱠᱩ ᱡᱷᱟᱲᱠᱷᱚᱸᱰ ᱨᱮᱱ ᱠᱟᱱᱟᱞᱮ᱾ ᱛᱮᱦᱮᱧ ᱚᱱᱟ ᱥᱤᱰᱩᱞ ᱯᱷᱟᱭᱤᱵ ᱨᱮᱠᱚ ᱢᱮᱥᱟ ᱠᱮᱫᱼᱟ, ᱵᱮᱱᱟᱣ ᱠᱮᱫᱼᱟ ᱠᱚ, ᱢᱮᱱᱠᱷᱟᱱ ᱚᱞ ᱫᱚ ᱵᱟᱠᱚ ᱮᱢᱟ ᱠᱚᱣᱟ᱾ ᱯᱚᱱᱰᱤᱛ ᱦᱟᱲᱟᱢ ᱚᱱᱟ ᱜᱮ ᱚᱞ ᱠᱮᱜᱼᱟᱭ᱾ ᱚᱱᱟ ᱵᱤᱫᱩ ᱪᱟᱸᱫᱟᱱ ᱵᱩᱦᱤ ᱛᱟᱭᱚᱢ ᱨᱮ ᱢᱮᱱᱟᱜᱼᱟ, ᱯᱚᱱᱰᱤᱛ ᱦᱟᱲᱟᱢ ᱛᱟᱭᱚᱢ ᱚᱸᱰᱮ ᱠᱷᱚᱱ ᱨᱩᱣᱟᱹᱲ ᱠᱟᱱ ᱡᱚᱠᱷᱚᱱ ᱚᱞ ᱠᱮᱜᱼᱟᱭ, ᱫᱷᱤᱨᱤ ᱫᱟᱱᱟᱝ ᱨᱮ, ᱯᱟᱹᱥᱤ ᱛᱟᱞᱟ ᱨᱮ, ᱪᱟᱨᱟ ᱧᱮᱞᱛᱮ ᱯᱚᱛᱟᱢ ᱟᱞᱚᱢ ᱟᱬᱜᱚᱱ᱾ ᱪᱟᱨᱟ ᱫᱚᱢ ᱡᱚᱡᱚᱢᱟ, ᱯᱟᱹᱥᱤ ᱛᱮᱢ ᱛᱚᱞᱚᱜᱼᱟ, ᱛᱚᱞᱚᱜ ᱞᱟᱹᱜᱤᱫ ᱫᱚ ᱯᱚᱛᱟᱢ ᱟᱞᱚᱢ ᱟᱬᱜᱚᱱ᱾ ᱵᱤᱫᱩ ᱪᱟᱸᱫᱟᱱ ᱵᱩᱦᱤ ᱛᱟᱭᱚᱢ ᱨᱮ ᱧᱮᱞ ᱯᱮ᱾ ᱚᱸᱰᱮ ᱠᱷᱚᱱ ᱨᱩᱣᱟᱹᱲ ᱠᱟᱱ ᱡᱚᱠᱷᱚᱱ ᱢᱮᱱᱮᱫᱼᱟᱭ, ᱥᱩᱱᱫᱚᱨᱟᱢ ᱥᱚᱨᱮᱱ, ᱡᱚᱭᱯᱟᱞ ᱥᱤᱝ ᱩᱱᱤ ᱢᱮᱛᱟ ᱠᱤᱱ ᱠᱟᱱᱟ, ᱚᱱᱚᱞᱤᱭᱟᱹ ᱠᱟᱱᱟᱭ ᱱᱩᱭ ᱫᱚ, ᱨᱚᱲ ᱨᱚᱱᱚᱲᱤᱭᱟᱹ ᱠᱟᱱᱟᱭ ᱱᱩᱭ ᱫᱚ᱾ ᱮᱱᱠᱷᱟᱱ ᱚᱱᱚᱞᱤᱭᱟᱹ ᱠᱟᱹᱢᱤ ᱪᱮᱫ ᱠᱟᱱᱟ? ᱚᱞᱟᱭ᱾ ᱨᱮᱸᱜᱮᱡ ᱛᱮᱛᱟᱝ ᱨᱮᱦᱚᱸ, ᱥᱤᱛᱩᱝ ᱡᱟᱹᱯᱩᱫ ᱨᱮᱦᱚᱸ, ᱟᱞᱚᱢ ᱵᱷᱟᱵᱽᱱᱟ ᱯᱚᱛᱟᱢ ᱟᱠᱷᱟᱱ ᱨᱩᱣᱟᱹᱲ᱾ ᱚᱞ ᱟᱠᱟᱫ ᱧᱮᱞ᱾ ᱪᱮᱫ 1949 ᱨᱮ? ᱡᱩᱫᱤ ᱩᱲᱤᱭᱟᱹ ᱵᱷᱟᱥᱟ, ᱵᱟᱝᱜᱟᱞᱤ ᱵᱷᱟᱥᱟ ᱥᱤᱰᱩᱞ 8 ᱨᱮ ᱵᱟᱝ ᱢᱮᱥᱟ ᱠᱚᱜᱼᱟ, ᱡᱟᱦᱟᱸᱭ ᱛᱮᱦᱮᱧ ᱩᱲᱤᱭᱟᱹ ᱵᱟᱝᱜᱟᱞᱤ ᱠᱚ ᱞᱟᱹᱭᱚᱜ ᱠᱟᱱᱟ, ᱩᱱᱠᱩᱣᱟᱜ ᱩᱯᱨᱩᱢ ᱦᱩᱭ ᱠᱚᱜᱼᱟ ᱠᱤ? ᱛᱚ ᱱᱚᱣᱟ ᱫᱚ ᱯᱮᱱᱰᱤᱝ ᱯᱚᱞᱤᱴᱤᱠᱟᱞ ᱤᱥᱩ ᱠᱟᱱᱟ᱾ ᱚᱠᱚᱭᱟᱜ? ᱱᱤᱛᱚᱝ ᱫᱚ ᱚᱠᱚᱭᱟᱜ? ᱵᱷᱟᱨᱚᱛ ᱥᱚᱨᱠᱟᱨ᱾ ᱟᱞᱮ ᱢᱟᱞᱮ ᱟᱱᱴᱮᱫ ᱯᱟᱱᱴᱮᱫ ᱮᱱᱟ ᱚᱱᱚᱞᱤᱭᱟᱹ ᱠᱚ, ᱱᱤᱛᱚᱝ ᱚᱠᱟ ᱥᱮᱫ ᱞᱮ ᱚᱞᱟ? ᱚᱱᱚᱞᱤᱭᱟᱹ ᱩᱱᱩᱭᱦᱟᱹᱨ ᱟᱱᱴᱮᱫ ᱯᱟᱱᱴᱮᱫ ᱜᱮᱭᱟ, ᱟᱞᱮ ᱚᱠᱟ ᱞᱮᱠᱟ ᱞᱮ ᱚᱞᱟ? ᱚᱠᱚᱭᱟᱜ ᱮᱜᱮᱱᱥᱴ ᱛᱮᱞᱮ ᱚᱞᱟ? ᱚᱱᱟ ᱡᱟᱦᱟᱸ ᱯᱟᱴᱮᱫ ᱛᱮᱥᱟᱨ, what to remember and what to discard, ᱚᱱᱟ ᱡᱟᱦᱟᱸ ᱯᱟᱴᱮᱫ ᱛᱮᱥᱟᱨ, ᱚᱱᱟ ᱯᱟᱴᱮᱫ ᱛᱮᱥᱟᱨ ᱫᱚ ᱵᱷᱟᱨᱚᱛ ᱥᱚᱨᱠᱟᱨ ᱡᱩᱣᱟᱹᱱ ᱚᱱᱚᱬᱦᱤᱭᱟᱹ ᱠᱚ ᱞᱟᱹᱭ ᱟᱠᱟᱫ᱾ ᱟᱨ ᱛᱮᱦᱮᱧ ᱫᱚ ᱟᱯᱮ ᱚᱱᱟ ᱜᱮᱯᱮ ᱪᱮᱫᱚᱜ ᱠᱟᱱᱟ᱾ ᱮᱱᱠᱷᱟᱱ ᱱᱩᱠᱩ ᱨᱚᱱᱚᱲ ᱥᱩᱛᱩᱨ, ᱨᱚᱲ ᱨᱚᱱᱚᱲ ᱨᱮᱫᱚ ᱱᱩᱠᱩ ᱫᱚ ᱡᱚᱛᱚ ᱞᱤᱝᱜᱩᱭᱤᱥᱴᱤᱠ ᱴᱟᱨᱢ ᱡᱟᱦᱟᱸ ᱢᱮᱱᱟᱜ ᱠᱚᱣᱟ, ᱱᱩᱠᱩ ᱫᱚ ᱡᱚᱛᱚ ᱠᱚ ᱵᱟᱲᱟᱭᱟ᱾ ᱟᱨ ᱱᱩᱠᱩ ᱫᱚ ᱱᱮᱪᱟᱨ ᱥᱟᱶ ᱠᱚ ᱠᱚᱢᱯᱟᱨᱤᱡᱚᱱ ᱟᱠᱟᱱᱟ, ᱱᱚᱣᱟ ᱫᱷᱟᱹᱨᱛᱤ ᱯᱩᱨᱤ ᱥᱟᱶ ᱠᱚ ᱠᱚᱢᱯᱟᱨᱤᱡᱚᱱ ᱟᱠᱟᱱᱟ᱾ ᱮᱱᱠᱷᱟᱱ ᱪᱮᱫ ᱞᱟᱹᱜᱤᱫ ᱟᱨᱦᱚᱸ ᱱᱩᱭ ᱱᱮᱪᱟᱨᱟ ᱚᱞᱪᱤᱠᱤ? ᱚᱞᱪᱤᱠᱤ ᱟᱨᱦᱚᱸ ᱪᱮᱫ ᱞᱟᱹᱜᱤᱫ ᱱᱮᱪᱟᱨᱟ? ᱮᱱᱠᱷᱟᱱ ᱱᱩᱭ ᱢᱤᱫᱴᱟᱝ ᱞᱟᱝᱜᱩᱭᱮᱡᱽ ᱮ ᱰᱮᱵᱷᱞᱚᱯᱟ, ᱚᱱᱟ ᱞᱟᱝᱜᱩᱭᱮᱡᱽ ᱨᱮ ᱢᱤᱫᱴᱤᱡ ᱢᱮᱱᱟᱜᱼᱟ ᱴᱨᱟᱱᱥᱞᱤᱴᱟᱨᱮᱥᱚᱱ ᱤᱭᱩᱡᱽ, ᱭᱟᱱᱤ ᱠᱤ ᱢᱤᱫᱴᱟᱝ ᱞᱟᱝᱜᱩᱭᱮᱡᱽ ᱮᱢ ᱤᱭᱟᱹᱭ ᱠᱷᱟᱱ ᱚᱱᱟ ᱨᱤᱪᱱᱮᱥ ᱚᱯᱷ ᱞᱟᱝᱜᱩᱭᱮᱡᱽ ᱨᱮᱭᱟᱜ ᱪᱮᱫ ᱠᱚ, ᱚᱱᱟ ᱫᱚ ᱴᱨᱟᱱᱥᱞᱤᱴᱟᱨᱮᱥᱚᱱ ᱠᱚ ᱢᱮᱛᱟᱜᱼᱟ, ᱚᱱᱟ ᱞᱤᱝᱜᱩᱭᱤᱥᱴᱤᱠ ᱴᱟᱨᱢ ᱠᱟᱱᱟ᱾ ᱮᱱᱠᱷᱟᱱ ᱪᱮᱫ ᱪᱮᱫ ᱣᱟᱨᱰ ᱮᱢ ᱤᱭᱩᱡᱟ? ᱢᱤᱫᱴᱟᱝ ᱴᱩ ᱰᱮᱵᱷᱞᱚᱯ ᱮ ᱞᱟᱝᱜᱩᱭᱮᱡᱽ, ᱮᱱᱠᱷᱟᱱ ᱱᱩᱠᱩ ᱫᱚ ᱥᱟᱫᱷᱟᱨᱚᱱᱛᱚ ᱯᱮ ᱢᱮᱛᱟ ᱠᱚ ᱠᱷᱟᱱ ᱫᱚ ᱱᱚᱝᱠᱟ ᱠᱚ ᱢᱮᱛᱟ ᱠᱚᱣᱟ, essential script, essential characteristic of a script. ᱢᱤᱫᱴᱤᱡ ᱦᱚᱨᱚᱯ ᱞᱟᱹᱜᱤᱫ ᱪᱤᱠᱤ ᱨᱮᱭᱟᱜ ᱥᱟᱢᱟᱱ ᱪᱮᱫ ᱪᱮᱫ ᱠᱚ ᱡᱩᱲᱟᱹᱣᱟ? ᱮᱱᱠᱷᱟᱱ ᱡᱟᱦᱟᱸ ᱛᱤᱱᱟᱹᱜ ᱜᱮ ᱱᱤᱛᱚᱜ ᱚᱱᱚᱞ ᱠᱚ ᱵᱮᱱᱟᱣ ᱠᱟᱱᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱨᱚᱱᱚᱲ ᱥᱩᱛᱩᱞ ᱠᱚ ᱞᱮᱵᱮᱫ ᱟᱠᱟᱫᱼᱟ᱾ ᱟᱨ ᱚᱱᱟ ᱴᱨᱟᱱᱥᱞᱤᱴᱟᱨᱮᱥᱚᱱ ᱤᱭᱩᱡᱽ ᱱᱚᱣᱟ ᱠᱟᱹᱴᱤᱡ ᱪᱩᱞᱩᱝ ᱵᱩᱦᱤ ᱨᱮ ᱚᱞ ᱟᱠᱟᱫᱼᱟᱭ, ᱚᱱᱟ ᱫᱚ ᱧᱩᱛᱩᱢ ᱟᱠᱟᱫᱼᱟ ᱯᱟᱹᱨᱥᱤ ᱯᱚᱦᱟ᱾ ᱯᱟᱹᱨᱥᱤ ᱯᱚᱦᱟ ᱡᱟᱦᱟᱸᱭ ᱚᱞ ᱟᱠᱟᱫ, ᱯᱟᱹᱨᱥᱤ ᱟᱨ ᱯᱚᱦᱟ᱾ ᱧᱮᱞ ᱯᱮ ᱛᱤᱱᱟᱹᱜ ᱥᱤᱢᱯᱞᱤ ᱤᱭᱟᱹ ᱠᱟᱱᱟ, ᱯᱟᱹᱨᱥᱤ ᱯᱚᱦᱟ᱾ ᱱᱚᱰᱮ ᱪᱮᱫ ᱮ ᱚᱞ ᱟᱠᱟᱫᱼᱟ? ᱧᱮᱞ ᱵᱤᱱ, 12 ᱪᱟᱸᱫᱳᱣᱟᱜ ᱧᱩᱛᱩᱢ, ᱮᱭᱟᱭ ᱢᱟᱦᱟ ᱧᱩᱛᱩᱢ᱾ ᱢᱮᱱᱠᱷᱟᱱ ᱱᱤᱛᱚᱜ ᱦᱚᱲ ᱪᱮᱫ ᱠᱚ ᱢᱮᱱᱟ? ᱱᱚᱝᱠᱟ ᱠᱟᱱᱟ, ᱢᱟᱜᱽ, ᱟᱯᱮ ᱧᱮᱞ ᱯᱮ ᱵᱩᱦᱤ ᱠᱚᱨᱮ᱾ ᱢᱮᱱᱟ ᱠᱚ ᱢᱟᱜᱽ ᱵᱚᱸᱜᱟ᱾ ᱢᱟᱥᱮ ᱟᱯᱮ ᱯᱮ ᱧᱮᱞ ᱟᱠᱟᱫ ᱜᱮᱭᱟ, ᱵᱩᱦᱤ ᱠᱚ ᱚᱞᱮᱫᱼᱟ ᱱᱤᱛᱚᱜ, ᱢᱟᱯᱮ ᱧᱮᱞ ᱯᱮ᱾ ᱨᱚᱲ ᱦᱚᱸᱠᱚ ᱨᱚᱲᱟ, ᱢᱟᱜᱽ ᱮ ᱵᱚᱸᱜᱟ ᱠᱟᱱᱟ, ᱢᱟᱜᱽ ᱮ ᱵᱚᱸᱜᱟ ᱠᱟᱱᱟ? ᱵᱟᱝ ᱠᱟᱱᱟ᱾ ᱟᱨ ᱠᱚ ᱚᱞᱟ ᱪᱟᱸᱫᱚ, ᱵᱚᱸᱜᱟ, ᱱᱚᱝᱠᱟ ᱠᱚ, ᱪᱟᱸᱫᱚ ᱵᱚᱸᱜᱟ᱾ ᱮᱯᱨᱳᱯᱨᱤᱭᱮᱴ ᱞᱮᱝᱜᱩᱭᱮᱡᱽ ᱨᱮ ᱮᱯᱨᱳᱯᱨᱤᱭᱮᱴ ᱴᱟᱨᱢ ᱠᱟᱱᱟ? ᱪᱟᱸᱫᱚ ᱵᱚᱸᱜᱟ ᱢᱮᱱᱟᱭᱟ? ᱮᱱᱠᱷᱟᱱ ᱟᱯᱮ ᱛᱮᱜᱮ ᱥᱟᱭᱮᱱᱴᱤᱯᱷᱤᱠᱟᱞ ᱴᱟᱨᱢ ᱟᱢ ᱛᱮᱜᱮᱢ ᱨᱟᱹᱯᱩᱫᱮᱜᱼᱟ᱾ ᱟᱢ ᱫᱚᱢ ᱞᱟᱹᱭ ᱠᱟᱱᱟ ᱚᱱᱚᱞᱤᱭᱟᱹ᱾ ᱯᱚᱱᱰᱤᱛ ᱦᱟᱲᱟᱢ ᱱᱚᱣᱟ ᱨᱮ ᱚᱞ ᱟᱠᱟᱫᱟᱭ, ᱚᱠᱟᱨᱮ ᱪᱟᱸᱫᱚ ᱵᱚᱸᱜᱟᱭ ᱚᱞ ᱟᱠᱟᱫᱟ? ᱱᱚᱣᱟ ᱫᱚ ᱢᱤᱫᱴᱟᱝ ᱴᱨᱟᱱᱥᱞᱤᱴᱟᱨᱮᱥᱚᱱ ᱤᱭᱩᱡᱽ ᱢᱤᱫᱴᱟᱝ ᱤᱭᱟᱹ ᱠᱟᱱᱟ, ᱥᱤᱢᱯᱞᱤ ᱚᱞ ᱟᱠᱟᱫᱟᱭ᱾ ᱮᱦᱚᱵ ᱨᱮᱜᱮ ᱚᱞ ᱟᱠᱟᱫᱟᱭ ᱪᱮᱫ? ᱚᱞ ᱟᱠᱟᱫ ᱧᱩᱛᱩᱢ ᱟᱠᱟᱫ? ᱥᱤᱧ ᱵᱚᱸᱜᱟ᱾ ᱥᱤᱧ ᱵᱚᱸᱜᱟ᱾ ᱮᱱᱠᱷᱟᱱ ᱪᱟᱸᱫᱚ ᱵᱚᱸᱜᱟ ᱣᱟᱨᱰ ᱦᱮᱡ ᱮᱱᱟ? ᱟᱯᱮ ᱜᱮ ᱵᱩᱦᱤ ᱯᱮ ᱚᱞ ᱮᱫᱟ, ᱟᱯᱮ ᱜᱮᱯᱮ ᱧᱩᱛᱩᱢ ᱮᱫᱟ᱾ ᱟᱯᱮ ᱢᱤᱫᱴᱟᱝ ᱞᱤᱝᱜᱩᱭᱤᱥᱴᱤᱠ ᱟᱞᱚᱯᱮ ᱟᱱᱰᱟᱨ ᱮᱥᱴᱤᱢᱮᱴ ᱮᱭᱟ᱾ ᱵᱟᱢ ᱵᱟᱲᱟᱭᱟ, ᱚᱱᱚᱞᱤᱭᱟᱹ ᱟᱞᱚᱢ ᱵᱮᱱᱟᱜᱼᱟ᱾ ᱟᱨ ᱚᱱᱟ ᱚᱱᱚᱞ ᱨᱮᱭᱟᱜ ᱵᱩᱦᱤ ᱛᱟᱢ ᱵᱷᱮᱞᱩ ᱵᱟᱹᱱᱩᱜᱼᱟ᱾ ᱞᱤᱝᱜᱩᱭᱤᱥᱴᱤᱠ ᱴᱟᱨᱢ ᱪᱮᱫᱚᱜ ᱯᱮ, ᱴᱨᱟᱱᱥᱞᱤᱴᱟᱨᱮᱥᱚᱱ ᱪᱮᱫ ᱠᱟᱱᱟ ᱪᱮᱫᱚᱜ ᱯᱮ᱾ ᱢᱟᱨᱟᱝ ᱢᱟᱨᱟᱝ ᱜᱮᱭᱟᱱᱤ ᱦᱚᱲ ᱫᱤᱥᱚᱢ ᱨᱮ ᱢᱮᱱᱟᱜ ᱠᱚᱣᱟ᱾ ᱟᱢᱮᱢ ᱞᱮᱞᱦᱟ ᱢᱮᱱᱛᱮ ᱢᱤᱫᱴᱟᱝ ᱞᱤᱝᱜᱩᱭᱤᱥᱴᱤᱠ ᱟᱞᱚ ᱟᱱᱰᱟᱨ ᱮᱥᱴᱤᱢᱮᱴ᱾ ᱛᱮᱦᱮᱧ ᱟᱵᱚᱣᱟᱜ ᱱᱚᱣᱟ ᱡᱟᱦᱟᱸ ᱥᱩᱝᱠᱩᱡ ᱩᱭᱦᱟᱹᱨ, ᱟᱵᱚᱣᱟᱜ ᱡᱟᱦᱟᱸ ᱠᱷᱟᱴᱚ ᱩᱭᱦᱟᱹᱨ, ᱱᱚᱣᱟ ᱛᱮᱜᱮ ᱵᱚᱱ ᱱᱚᱝᱠᱟ ᱟᱠᱟᱱᱟ᱾ ᱟᱞᱮ ᱥᱳᱥᱟᱞ ᱢᱤᱰᱤᱭᱟ ᱨᱮᱠᱚ ᱧᱮᱞᱮᱜᱼᱟ, ᱠᱚᱲᱟ ᱤᱧ ᱥᱳᱥᱟᱞ ᱢᱤᱰᱤᱭᱟ ᱨᱮᱧ ᱚᱞᱮᱜᱼᱟ, ᱜᱟᱯᱟ ᱢᱮᱭᱟᱝ ᱵᱟᱹᱜᱤᱭᱟ, ᱥᱟᱨᱱᱟ ᱵᱟᱹᱵᱩ ᱚᱞ ᱟᱠᱟᱫ ᱜᱮ ᱟᱹᱰᱤ ᱫᱤᱱ ᱠᱷᱚᱱᱟᱜ, ᱜᱟᱯᱟ ᱢᱮᱭᱟᱝ ᱞᱮ ᱵᱟᱹᱜᱤᱭᱟ᱾ ᱪᱮᱫ ᱞᱮᱠᱟ ᱟᱞᱮ ᱫᱚ ᱯᱟᱨᱥᱚᱱᱟᱞ ᱮᱠᱡᱤᱥᱴᱮᱱᱥ ᱞᱮ ᱢᱮᱱᱮᱜᱼᱟ ᱠᱤ ᱵᱟᱝᱟ, ᱟᱞᱮ ᱫᱚ ᱥᱟᱹᱨᱤ ᱦᱚᱲ ᱠᱟᱱᱟᱞᱮ, ᱮᱲᱮ ᱦᱚᱲ ᱫᱚᱞᱮ ᱵᱟᱝ᱾ ᱚᱱᱟᱛᱤᱧ ᱚᱞᱮᱜᱼᱟ, ᱪᱮᱠᱟᱛᱮ ᱟᱞᱮ ᱫᱚ ᱚᱱᱟ ᱢᱚᱨᱚᱱ ᱠᱟᱹᱦᱱᱤ ᱫᱚ ᱵᱟᱞᱮ ᱵᱟᱲᱟᱭᱟ, ᱟᱞᱮ ᱫᱚ ᱯᱚᱨᱚᱢ ᱠᱟᱹᱦᱱᱤ ᱞᱮ ᱵᱟᱲᱟᱭᱟ᱾ ᱟᱞᱮ ᱨᱮᱱ ᱦᱟᱯᱲᱟᱢ ᱠᱚ ᱜᱚᱡ ᱟᱠᱟᱱᱟ ᱱᱚᱣᱟ ᱞᱟᱹᱜᱤᱫ ᱫᱚ, ᱩᱱᱠᱩᱣᱟᱜ ᱢᱚᱨᱚᱱ ᱠᱟᱹᱦᱱᱤ ᱟᱞᱮ ᱞᱮ ᱚᱞᱮᱜᱼᱟ᱾ ᱛᱮᱦᱮᱧ ᱡᱟᱦᱟᱸᱭ ᱜᱮ ᱠᱚᱲᱟ ᱠᱚ, ᱟᱯᱮ ᱵᱟᱯᱮ ᱵᱟᱲᱟᱭᱟ, ᱟᱯᱮ ᱪᱮᱫᱚᱜ ᱯᱮ᱾ ᱟᱯᱮ ᱢᱟᱨᱟᱝ ᱦᱚᱲ ᱵᱮᱱᱟᱜ ᱯᱮ, ᱱᱚᱣᱟ ᱫᱚ ᱟᱯᱮ ᱞᱟᱹᱜᱤᱫ ᱠᱟᱱᱟ, ᱱᱚᱣᱟ ᱫᱚ ᱚᱠᱚᱭ ᱟᱞᱮ ᱞᱟᱹᱜᱤᱫ ᱪᱮ ᱩᱱᱠᱩ ᱞᱟᱹᱜᱤᱫ, ᱡᱚᱛᱚ ᱦᱚᱲ, ᱱᱚᱣᱟ ᱫᱚ ᱫᱤᱥᱚᱢ ᱡᱟᱠᱟᱛ ᱨᱮ ᱡᱟᱦᱟᱸᱭ ᱜᱮ ᱥᱟᱱᱛᱟᱲᱤ ᱫᱟᱲᱮᱭᱟᱜᱼᱟ᱾ Every individual can become Santali. Santali ᱚᱠᱚᱭ ᱦᱚᱸ ᱵᱟᱵᱚ ᱦᱤᱥᱟᱹ ᱠᱟᱣᱟᱫ ᱠᱚᱣᱟ᱾ ᱠᱷᱮᱨᱣᱟᱲ ᱠᱤᱥᱟᱹᱬ ᱫᱷᱚᱨᱚᱢ ᱞᱟᱹᱜᱤᱫ ᱵᱟᱵᱚ ᱱᱮᱭᱟᱣ ᱟᱠᱟᱱᱟ᱾ ᱱᱤᱛᱚᱜ ᱫᱤᱥᱚᱢ ᱨᱮᱯᱮ ᱧᱮᱞᱟ ᱪᱮᱫ ᱪᱤᱠᱟᱹᱜ ᱠᱟᱱᱟ᱾ ᱮᱱᱠᱷᱟᱱ ᱛᱮᱦᱮᱧ ᱡᱩᱫᱤ ᱱᱩᱠᱩ ᱡᱩᱣᱟᱹᱱ ᱟᱯᱮ ᱚᱨᱤᱡᱤᱱᱟᱞ ᱱᱚᱞᱮᱡᱽ ᱯᱮ ᱧᱟᱢᱟ, ᱧᱮᱞ ᱯᱮ ᱢᱤᱫ ᱫᱤᱱ ᱦᱤᱞᱳᱜ ᱱᱚᱣᱟ ᱫᱷᱟᱹᱨᱛᱤ ᱨᱮ ᱟᱯᱮ ᱜᱮᱯᱮ ᱴᱷᱤᱠᱟᱹᱭᱟ ᱪᱮᱫ ᱠᱟᱱᱟ, ᱯᱚᱱᱰᱤᱛ ᱦᱟᱲᱟᱢ ᱪᱮᱫ ᱮ ᱪᱮᱠᱟ ᱦᱚᱴᱚ ᱟᱠᱟᱫᱼᱟ, ᱟᱞᱮ ᱪᱮᱫ ᱞᱮ ᱠᱟᱹᱢᱤ ᱟᱠᱟᱫᱼᱟ, ᱟᱨ ᱱᱚᱣᱟ ᱠᱚ ᱡᱩᱣᱟᱹᱱ ᱪᱮᱫ ᱠᱚ ᱠᱟᱹᱢᱤ ᱠᱟᱱᱟ, ᱟᱯᱮ ᱪᱮᱫ ᱞᱮᱠᱟ ᱯᱮ ᱠᱟᱹᱢᱤ ᱠᱟᱱᱟ᱾ ᱛᱚ ᱱᱚᱰᱮ ᱡᱟᱦᱟᱸ ᱚᱞ ᱟᱠᱟᱫᱼᱟ, ᱡᱚᱛᱚ ᱠᱞᱤᱭᱟᱨᱞᱤ ᱚᱞ ᱟᱠᱟᱫᱼᱟ, ᱱᱤᱱᱟᱹᱜ ᱠᱟᱹᱴᱤᱡ ᱪᱩᱞᱩᱝ ᱵᱩᱦᱤ ᱠᱟᱱᱟ, ᱡᱚᱛᱚ ᱱᱚᱰᱮ ᱢᱮᱱᱟᱜᱼᱟ᱾ ᱱᱚᱣᱟ ᱫᱚᱠᱚ ᱢᱮᱛᱟᱜᱼᱟ ᱴᱨᱟᱱᱥᱞᱤᱴᱟᱨᱮᱥᱚᱱ ᱤᱭᱩᱡᱽ᱾ ᱴᱨᱟᱱᱥᱞᱤᱴᱟᱨᱮᱥᱚᱱ ᱢᱤᱫᱴᱟᱝ ᱞᱮᱝᱜᱩᱭᱮᱡᱽ ᱨᱮᱭᱟᱜ ᱡᱟᱦᱟᱸ ᱞᱤᱝᱜᱩᱭᱤᱥᱴᱤᱠ ᱴᱟᱨᱢ ᱠᱟᱱᱟ, ᱚᱱᱟᱨᱮ ᱡᱟᱦᱟᱸ ᱣᱟᱨᱰ ᱮᱢ ᱤᱭᱩᱡᱟ, ᱚᱱᱟ ᱟᱲᱟᱝ ᱡᱟᱦᱟᱸᱢ ᱤᱭᱩᱡᱟ, ᱚᱱᱟ ᱨᱮ ᱫᱚᱨᱥᱟᱣᱟ᱾ ᱚᱸᱰᱮ ᱚᱠᱟ ᱨᱮᱦᱚᱸ ᱢᱟᱜᱽ ᱵᱚᱸᱜᱟ ᱵᱟᱭ ᱚᱞ᱾ ᱪᱮᱫ ᱮ ᱧᱩᱛᱩᱢ ᱟᱠᱟᱫ ᱠᱚᱣᱟ ᱢᱟᱜᱽ ᱫᱚ? ᱪᱟᱸᱫᱚ᱾ ᱢᱟᱜᱽ ᱪᱮᱫ ᱪᱟᱸᱫᱚ ᱧᱩᱛᱩᱢ ᱢᱮᱛᱟᱜ ᱠᱚᱣᱟ ᱢᱟᱜᱽ, ᱢᱟᱜᱽ ᱱᱚᱰᱮ ᱪᱟᱸᱫᱚ ᱵᱚᱸᱜᱟ ᱡᱟᱦᱟᱸ ᱵᱚᱱ ᱢᱮᱱᱮᱜᱼᱟ, ᱱᱚᱣᱟ ᱫᱚ ᱞᱮᱝᱜᱩᱭᱮᱡᱽ, ᱥᱟᱱᱛᱟᱲᱤ ᱞᱮᱝᱜᱩᱭᱮᱡᱽ ᱫᱚ ᱨᱚᱝ ᱤᱭᱟᱹ ᱠᱟᱱᱟ᱾ ᱱᱤᱛᱚᱜ ᱦᱚᱸ ᱯᱚᱛᱚᱵ ᱠᱚ ᱚᱞᱮᱜᱼᱟ, ᱩᱱᱠᱩ ᱚᱱᱚᱞᱤᱭᱟᱹ ᱠᱚ ᱥᱤᱨᱯᱟᱹ ᱠᱚ ᱦᱟᱛᱟᱣᱮᱜᱼᱟ ᱪᱟᱸᱫᱚ ᱵᱚᱸᱜᱟ ᱢᱮᱱᱛᱮ᱾ Is it appropriate? ᱡᱟᱦᱟᱸᱭ ᱜᱮ ᱥᱟᱱᱛᱟᱲᱤ ᱞᱮᱝᱜᱩᱭᱮᱡᱽ ᱮ ᱪᱮᱫᱟ, ᱞᱤᱝᱜᱩᱭᱤᱥᱴᱤᱠ ᱴᱟᱨᱢ ᱮ ᱪᱮᱫᱟ, ᱛᱤᱥ ᱨᱮᱦᱚᱸ ᱵᱟᱭ ᱥᱟᱯᱳᱨᱴ ᱫᱟᱲᱮᱭᱟᱜᱼᱟ᱾ ᱢᱟᱥᱮ ᱡᱟᱦᱟᱸᱭ ᱠᱚ ᱢᱟᱹᱡᱷᱤ ᱠᱚ ᱢᱮᱱᱟᱜ ᱠᱚᱣᱟ, ᱢᱟᱜᱽ ᱢᱮᱱᱛᱮ ᱵᱚᱸᱜᱟ ᱢᱮᱱᱟᱭᱟ ᱢᱟᱹᱡᱷᱤ ᱦᱚᱯᱚᱱ? ᱟᱸᱡᱚᱢ ᱟᱠᱟᱫᱟ? ᱪᱮ ᱢᱟᱹᱡᱷᱤ ᱥᱤᱢ ᱠᱚᱯᱮ ᱵᱚᱸᱜᱟ ᱠᱟᱱᱟ ᱠᱟᱛᱮ ᱢᱟᱜᱽ ᱢᱮᱱᱛᱮ ᱵᱚᱸᱜᱟ? ᱵᱟᱠᱷᱟᱱ ᱟᱞᱮ ᱦᱚᱸᱞᱮ ᱵᱮᱣᱦᱟᱨᱟ᱾ ᱟᱫᱚ ᱚᱱᱟᱨᱮ ᱚᱱᱮ ᱠᱚ ᱢᱮᱱ ᱞᱮᱠᱟ, don't disclose your concise brain before the public, people are don't think if people are illiterate and unconcerned. We are engage ourselves. ᱩᱱᱠᱩ ᱠᱚ ᱢᱮᱛᱟ ᱵᱚᱱᱟ, we are this generation is meant for discard them. ᱟᱞᱮ ᱫᱚ ᱩᱱᱠᱩ ᱫᱚ ᱵᱟᱞᱮ ᱠᱩᱥᱤᱭᱟᱠᱚᱣᱟ, ᱟᱞᱮ ᱫᱚ ᱩᱱᱠᱩ ᱫᱚᱞᱮ ᱦᱤᱨᱠᱷᱟᱹ ᱠᱚᱣᱟ᱾ ᱚᱱᱟ ᱨᱮᱜᱮ ᱡᱩᱣᱟᱹᱱ ᱜᱚᱱᱚᱴᱷᱚᱱ ᱚᱱᱚᱞᱤᱭᱟᱹ ᱠᱚᱠᱚ ᱟᱛᱟᱨ ᱟᱠᱟᱫ ᱠᱚᱣᱟ᱾ ᱛᱮᱦᱮᱧ ᱩᱱᱠᱩ ᱡᱩᱣᱟᱹᱱ ᱜᱚᱱᱚᱴᱷᱚᱱ ᱚᱱᱚᱞᱤᱭᱟᱹ ᱠᱚ ᱟᱛᱟᱨ ᱟᱠᱟᱫ ᱠᱚᱣᱟ᱾ ᱯᱟᱨᱵᱚᱛᱤ ᱦᱮᱢᱵᱨᱚᱢ ᱨᱟᱦᱩᱞ ᱜᱟᱱᱫᱷᱤ ᱟᱛᱟᱨ ᱟᱠᱟᱫᱮᱭᱟᱭ᱾ ᱛᱮᱦᱮᱧ ᱩᱱᱠᱩ ᱠᱚ ᱛᱷᱤᱨ ᱟᱠᱟᱱᱟ᱾ ᱪᱮᱫ ᱞᱟᱹᱜᱤᱫ? ᱨᱟᱦᱩᱞ ᱜᱟᱱᱫᱷᱤ ᱢᱚᱭᱩᱨᱵᱷᱚᱸᱡᱽ ᱨᱮ ᱦᱮᱡ ᱠᱟᱛᱮ ᱦᱟᱸᱰᱮ ᱮᱠᱫᱚᱢ ᱪᱤᱠᱤ ᱟᱹᱪᱩᱨᱚᱜ ᱠᱟᱱᱟ᱾ ᱟᱞᱮ ᱥᱟᱢᱱᱟ ᱫᱚ ᱟᱞᱚᱢ ᱪᱤᱠᱤᱭᱟ, ᱵᱟᱲᱟᱭᱟ ᱚᱱᱟ ᱪᱤᱠᱤ ᱢᱟᱱᱮ ᱪᱮᱫ ᱠᱟᱱᱟ? ᱪᱤᱠᱤ ᱢᱟᱱᱮ ᱜᱩᱡᱩᱜᱼᱟ ᱟᱨᱮ ᱜᱚᱡᱚᱜᱼᱟ᱾ ᱟᱞᱮ ᱫᱚ ᱵᱷᱚᱵᱤᱥᱢᱟᱬᱤ ᱢᱟᱲᱟᱝ ᱞᱮ ᱢᱮᱱ ᱟᱠᱟᱫ, ᱠᱤᱥᱟᱹᱬ ᱩᱭᱦᱟᱹᱨ ᱥᱟᱨᱥᱟᱣ ᱢᱮ, ᱱᱚᱣᱟ ᱫᱷᱟᱹᱨᱛᱤ ᱨᱮ ᱥᱩᱠ ᱮᱢ ᱧᱟᱢᱟ, ᱥᱩᱞᱩᱠ ᱮᱢ ᱧᱟᱢᱟ᱾ ᱮᱱᱠᱷᱟᱱ ᱱᱚᱰᱮ ᱱᱩᱭ ᱡᱟᱦᱟᱸᱭ ᱚᱞ ᱟᱠᱟᱫᱮᱭᱟ, ᱱᱩᱭ ᱨᱮᱜᱮ ᱟᱯᱮ ᱧᱮᱞᱮ ᱯᱮ, ᱯᱚᱱᱰᱤᱛ ᱦᱟᱲᱟᱢᱮ ᱚᱞ ᱦᱚᱴᱚ ᱟᱠᱟᱫᱟ᱾ ᱟᱯᱮ ᱡᱟᱦᱟᱸᱭ ᱚᱞᱪᱤᱠᱤ ᱯᱮ ᱪᱮᱫ ᱟᱠᱟᱫᱟ, ᱢᱟᱥᱮ ᱮᱭᱟᱭ ᱢᱟᱦᱟ ᱞᱟᱹᱭ ᱯᱮ, ᱮᱭᱟᱭ ᱢᱟᱦᱟ ᱪᱮᱫ ᱠᱟᱱᱟ? ᱢᱟᱥᱮ, ᱮᱭᱟᱭ ᱢᱟᱦᱟ ᱪᱮᱫ ᱠᱟᱱᱟ? ᱪᱮᱫ ᱠᱟᱱᱟ ᱞᱟᱹᱭ ᱢᱮ? ᱮᱭᱟᱭ ᱢᱟᱦᱟ᱾ ᱟᱯᱮ ᱡᱟᱦᱟᱸ ᱯᱮ, ᱟᱯᱮ ᱦᱟᱸᱜ ᱜᱚᱱᱚᱴᱷᱚᱱ ᱠᱚᱲᱟ ᱠᱚᱯᱮ ᱪᱮᱫ ᱟᱠᱟᱫᱟ, ᱟᱯᱮ ᱫᱚ ᱦᱟᱸᱜ ᱱᱩᱠᱩ ᱫᱚ ᱦᱟᱸᱜ ᱡᱟᱦᱟᱸᱭ ᱠᱚ, ᱱᱚᱣᱟ ᱮᱭᱟᱭ ᱢᱟᱦᱟ ᱪᱮᱫ ᱠᱟᱱᱟ? 7 days. 7 days is compare with nature. 7 days ᱦᱚᱸ ᱱᱮᱪᱟᱨ ᱠᱟᱱᱟ, ᱯᱨᱟᱠᱨᱤᱛᱤᱠ᱾ ᱯᱨᱟᱠᱨᱤᱛᱤ ᱢᱟ ᱢᱮᱱ ᱠᱮᱜᱼᱟ ᱵᱚ, ᱮᱱᱟᱝ ᱯᱟᱨᱵᱚᱛᱤ ᱨᱚᱲᱮᱜᱼᱟ ᱚᱱᱟᱜᱮ᱾ ᱪᱤᱠᱟᱹᱛᱮ ᱵᱟᱹᱭ ᱵᱟᱹᱭ ᱠᱚ ᱨᱚᱲᱮᱜᱼᱟ ᱱᱩᱠᱩ ᱦᱚᱸ ᱡᱚᱛᱚ? ᱪᱤᱠᱟᱹᱛᱮ ᱟᱞᱮ ᱫᱚ ᱥᱚᱠᱛᱚ ᱞᱮ ᱨᱚᱲ ᱦᱚᱸ ᱱᱩᱠᱩ ᱦᱟᱛᱟᱝ ᱨᱮᱫᱚ ᱱᱤᱛᱚᱝ ᱤᱭᱟᱹ ᱠᱟᱱᱟ, ᱵᱟᱹᱭᱥᱟᱹᱣ ᱟᱠᱟᱱᱟ᱾ ᱟᱫᱚ ᱱᱤᱛᱚᱝ ᱡᱩᱫᱤ ᱱᱩᱠᱩ ᱡᱚᱛᱚ ᱦᱚᱲ ᱡᱳᱨ ᱧᱚᱜ ᱠᱚ ᱨᱚᱲ ᱠᱷᱟᱱ ᱟᱯᱮ ᱴᱟᱴᱠᱟ ᱯᱮ ᱪᱚᱢᱠᱟᱣᱟ᱾ ᱮᱭᱟᱭ ᱢᱟᱦᱟ, 7 days, 7 days ᱦᱚᱸ compare with nature. Why Ol Chiki is nature? Why the Santali language is natural language? Why we are nature? ᱚᱱᱟᱜᱮ ᱚᱞ ᱪᱤᱠᱤ ᱦᱚᱸᱭ ᱢᱮᱱᱮᱜᱼᱟ, ᱚᱱᱟᱜᱮ ᱟᱯᱮ ᱦᱚᱸᱯᱮ ᱢᱮᱱᱮᱜᱼᱟ, ᱚᱱᱟᱜᱮ ᱦᱚᱲ ᱦᱚᱯᱚᱱ ᱦᱚᱸ ᱢᱮᱱᱮᱜᱼᱟ, ᱚᱱᱟᱜᱮ ᱠᱷᱮᱨᱣᱟᱲ ᱦᱚᱸᱠᱚ ᱢᱮᱱᱮᱜᱼᱟ᱾ ᱮᱱᱠᱷᱟᱱ ᱱᱩᱠᱩ ᱱᱮᱪᱟᱨ ᱜᱮᱠᱚ ᱢᱮᱛᱟ ᱠᱚ ᱠᱟᱱᱟ᱾ ᱱᱩᱭ ᱫᱚ ᱪᱮᱫ ᱞᱮᱠᱟᱭ ᱠᱚᱢᱯᱟᱨᱤᱡᱚᱱ ᱟᱠᱟᱱᱟ? ᱢᱟ ᱚᱱᱟ ᱠᱚ ᱧᱮᱞ᱾ ᱥᱤᱸᱜᱤ, ᱥᱤᱸᱜᱮ, ᱚᱛᱮ, ᱵᱟᱞᱮ, ᱥᱟᱹᱜᱩᱱ᱾ ᱥᱟᱹᱜᱩᱱ, ᱥᱟᱹᱨᱫᱤ, ᱡᱟᱹᱨᱩᱢ, ᱧᱩᱦᱩᱢ᱾ ᱱᱚᱣᱟ ᱫᱷᱟᱹᱨᱛᱤ human value, richest human value of every society, ᱡᱚᱛᱚ ᱫᱷᱚᱨᱚᱢ ᱨᱮᱱᱟᱜ, ᱡᱚᱛᱚ ᱢᱟᱱᱣᱟ ᱡᱟᱹᱛᱤ ᱨᱮᱱᱟᱜ ᱦᱤᱭᱩᱢᱮᱱ ᱵᱷᱮᱞᱩ ᱡᱟᱦᱟᱸ ᱠᱚ ᱢᱮᱛᱟᱜ ᱠᱟᱱᱟ, ᱢᱟᱱᱣᱟ ᱨᱮᱭᱟᱜ ᱡᱟᱦᱟᱸ ᱢᱟᱱᱚᱵᱚᱛᱟ ᱠᱚ ᱢᱮᱛᱟᱜ ᱠᱟᱱᱟ, ᱚᱱᱟ ᱫᱚ ᱯᱮᱭᱟ ᱠᱟᱱᱟ᱾ ᱚᱱᱟ ᱯᱮᱭᱟ ᱜᱮᱠᱚ ᱢᱮᱛᱟᱜ ᱠᱟᱱᱟ ᱡᱚᱢ ᱛᱟᱞᱟ, ᱡᱟᱹᱛᱤ ᱛᱟᱞᱟ, ᱟᱨ ᱢᱤᱫᱴᱟᱝ ᱫᱚᱠᱚ ᱢᱮᱛᱟᱜ ᱠᱟᱱᱟ ᱧᱩᱢ ᱛᱟᱞᱟ᱾ ᱡᱚᱢ ᱛᱟᱞᱟ, ᱡᱟᱹᱛᱤ ᱛᱟᱞᱟ, ᱧᱩᱢ ᱛᱟᱞᱟ, ᱱᱩᱠᱩ ᱯᱮᱭᱟ ᱠᱟᱱᱟ ᱠᱚ᱾ ᱱᱩᱠᱩ ᱯᱮᱭᱟ ᱠᱷᱚᱱᱟᱜ ᱫᱚ ᱟᱨ ᱪᱮᱫ ᱦᱚᱸ ᱵᱟᱹᱱᱩᱜᱼᱟ᱾ ᱡᱚᱛᱚ ᱢᱟᱱᱣᱟ ᱡᱟᱦᱟᱸ ᱜᱮ ᱫᱷᱟᱹᱨᱛᱤ ᱨᱮ ᱢᱮᱱᱟᱜ ᱠᱚᱣᱟ, ᱡᱟᱦᱟᱸᱭ ᱠᱚ ᱫᱷᱟᱨᱢᱤᱠ ᱠᱚ ᱞᱟᱹᱭᱩᱜ ᱠᱟᱱ, ᱟᱨ ᱱᱚᱣᱟ ᱡᱚᱢ ᱛᱟᱞᱟ, ᱧᱩᱢ ᱛᱟᱞᱟ, ᱡᱟᱹᱛᱤ ᱛᱟᱞᱟ, ᱢᱟᱹᱡᱷᱤ ᱯᱟᱨᱜᱟᱱᱟ ᱠᱚ ᱟᱹᱫ ᱵᱩᱱᱤᱭᱟᱹᱫ ᱠᱷᱚᱱ ᱠᱚ ᱠᱟᱹᱢᱤ ᱠᱟᱱᱟ᱾ ᱮᱱᱠᱷᱟᱱ ᱟᱹᱫ ᱵᱩᱱᱤᱭᱟᱹᱫ ᱠᱷᱚᱱ ᱠᱚ ᱠᱟᱹᱢᱤ ᱠᱟᱱ ᱠᱷᱟᱱ, ᱱᱩᱠᱩ ᱢᱟ ᱱᱮᱪᱟᱨᱟᱞ ᱣᱮ ᱛᱮᱠᱚ ᱠᱟᱹᱢᱤ ᱠᱟᱱᱟ, ᱰᱤᱥᱮᱱᱴᱨᱟᱞᱟᱭᱡᱮᱥᱚᱱ᱾ ᱱᱩᱭ ᱡᱚᱢ ᱛᱟᱞᱟ, ᱧᱩᱢ ᱛᱟᱞᱟ, ᱡᱟᱹᱛᱤ ᱛᱟᱞᱟ ᱜᱮ ᱮᱭᱟᱭ ᱢᱟᱦᱟ ᱠᱟᱱᱟᱭ᱾ ᱱᱩᱠᱩ ᱡᱟᱦᱟᱸ ᱡᱚᱢ ᱛᱟᱞᱟ, ᱧᱩᱢ ᱛᱟᱞᱟ, ᱡᱟᱹᱛᱤ ᱛᱟᱞᱟ, ᱱᱩᱭ ᱜᱮ ᱮᱭᱟᱭ ᱢᱟᱦᱟ ᱠᱟᱱᱟᱭ᱾ ᱢᱟᱥᱮ ᱮᱱᱠᱷᱟᱱ ᱫᱚ ᱱᱩᱭ ᱡᱚᱢ ᱛᱟᱞᱟ, ᱧᱩᱢ ᱛᱟᱞᱟ, ᱡᱟᱹᱛᱤ ᱛᱟᱞᱟ ᱪᱤᱞᱤ ᱠᱟᱱᱟ? ᱢᱟᱹᱡᱷᱤ ᱵᱟᱵᱟ ᱢᱟᱥᱮ ᱞᱟᱹᱭ ᱢᱮ ᱪᱤᱞᱤ ᱠᱟᱱᱟ? ᱡᱚᱛᱚ ᱯᱮ ᱵᱟᱲᱟᱭᱟ, ᱱᱤᱛᱚᱜ ᱦᱚᱸᱧ ᱞᱟᱹᱭ ᱟᱯᱮ, ᱡᱚᱛᱚ ᱯᱮ ᱢᱮᱱᱟ, "ᱦᱳᱭ, ᱠᱟᱹᱢᱤ ᱠᱟᱱ ᱜᱮᱭᱟᱞᱮ᱾" ᱡᱚᱛᱚ ᱦᱚᱲ ᱯᱮ ᱵᱟᱲᱟᱭᱟ, ᱚᱠᱚᱭ ᱦᱚᱸ ᱵᱟᱯᱮ ᱵᱟᱲᱟᱭᱟ ᱱᱚᱝᱠᱟᱱᱟᱜ ᱠᱟᱛᱷᱟ ᱵᱟᱝ ᱠᱟᱱᱟ᱾ ᱟᱨ ᱱᱩᱭ ᱡᱚᱢ ᱛᱟᱞᱟ, ᱧᱩᱢ ᱛᱟᱞᱟ, ᱡᱟᱹᱛᱤ ᱛᱟᱞᱟ ᱜᱮ ᱮᱭᱟᱭ ᱢᱟᱦᱟ ᱠᱟᱱᱟᱭ᱾ ᱱᱩᱭ ᱡᱚᱢ ᱛᱟᱞᱟ, ᱧᱩᱢ ᱛᱟᱞᱟ, ᱡᱟᱹᱛᱤ ᱛᱟᱞᱟ, ᱢᱟᱥᱮ ᱪᱷᱟᱹᱴᱭᱟᱹᱨ ᱠᱟᱱᱟ ᱪᱮ ᱵᱟᱝ ᱠᱟᱱᱟ? ᱪᱷᱟᱹᱴᱭᱟᱹᱨ ᱠᱟᱱᱟ, ᱵᱟᱯᱞᱟ ᱠᱟᱱᱟ, ᱵᱷᱟᱸᱰᱟᱱ ᱠᱟᱱᱟ ᱪᱮ ᱵᱟᱝ ᱠᱟᱱᱟ? ᱠᱟᱱᱟ, ᱠᱟᱱᱟ᱾ ᱮᱱᱠᱷᱟᱱ ᱢᱟᱥᱮ ᱱᱚᱰᱮ ᱢᱮᱱᱟᱜᱼᱟ ᱪᱮ ᱵᱟᱝ ᱠᱟᱱᱟ? ᱚᱠᱟ ᱫᱷᱚᱨᱚᱢ ᱨᱮ ᱵᱟᱠᱚ ᱠᱟᱹᱢᱤ ᱠᱟᱱᱟ ᱠᱚ, ᱞᱟᱹᱭ ᱢᱟᱥᱮ ᱢᱤᱫᱴᱟᱝ ᱜᱟᱱ ᱫᱷᱚᱨᱚᱢᱤᱠ ᱦᱚᱲ᱾ ᱮᱱᱠᱷᱟᱱ ᱟᱵᱚ ᱵᱚ ᱠᱟᱹᱢᱤ ᱠᱟᱱᱟ ᱪᱮ ᱵᱟᱵᱚ ᱠᱟᱹᱢᱤ ᱠᱟᱱᱟ? ᱡᱚᱢ ᱛᱟᱞᱟ, ᱡᱟᱹᱛᱤ ᱛᱟᱞᱟ ᱟᱨ ᱧᱩᱢ ᱛᱟᱞᱟ, ᱱᱚᱜᱼᱚ ᱱᱚᱣᱟ ᱠᱚ ᱢᱮᱛᱟᱜ ᱠᱟᱱᱟ human value of that religion᱾ ᱱᱚᱜᱼᱚ ᱱᱚᱣᱟ ᱠᱚ ᱢᱮᱛᱟᱜ ᱠᱟᱱᱟ, ᱢᱤᱫᱴᱟᱝ ᱜᱤᱫᱽᱨᱟᱹᱭ ᱡᱟᱱᱟᱢᱚᱜ ᱠᱟᱱᱟ, ᱢᱤᱫᱴᱟᱝ ᱜᱤᱫᱽᱨᱟᱹᱭ ᱡᱟᱱᱟᱢᱚᱜ ᱠᱟᱱ ᱯᱟᱪᱷᱮ ᱢᱟᱹᱡᱷᱤ ᱵᱟᱵᱟ ᱡᱚᱢ ᱛᱟᱞᱟ, ᱧᱩᱢ ᱛᱟᱞᱟ, ᱡᱟᱹᱛᱤ ᱛᱟᱞᱟᱭ ᱠᱟᱱᱟ ᱪᱮ ᱮᱸᱜᱟᱛᱮ ᱫᱚ ᱵᱟᱹᱵᱤᱱ ᱞᱟᱹᱭᱮᱜᱼᱟ, ᱟᱫᱚ ᱡᱚᱛᱚ ᱯᱮ ᱠᱟᱹᱢᱤ ᱠᱟᱱᱟ᱾ ᱟᱫᱚ ᱯᱮ ᱢᱮᱛᱟᱜ ᱠᱟᱱᱟ, "ᱵᱟᱝᱟ, ᱪᱷᱟᱹᱴᱭᱟᱹᱨᱮ ᱠᱟᱱᱟ᱾" ᱪᱷᱟᱹᱴᱭᱟᱹᱨ ᱞᱤᱧ ᱢᱮᱱᱠᱷᱟᱱ ᱵᱩᱡᱷᱟᱹᱣ ᱜᱚᱫᱟ ᱱᱟᱦᱟᱜ ᱵᱤᱱ᱾ ᱟᱨ ᱱᱟᱝᱠᱟ ᱞᱤᱧ ᱨᱚᱲᱮᱫ ᱠᱷᱟᱱ ᱵᱟᱹᱵᱤᱱ ᱵᱩᱡᱷᱟᱹᱣ ᱫᱟᱲᱮᱭᱟᱜᱼᱟ᱾ ᱦᱮᱸ? ᱱᱚᱣᱟ ᱠᱚ ᱢᱮᱛᱟᱜ ᱠᱟᱱᱟ ᱪᱷᱟᱹᱴᱭᱟᱹᱨ᱾ ᱢᱩᱪᱟᱹᱫ ᱨᱮᱫᱚ ᱱᱚᱣᱟ ᱫᱚ ᱧᱩᱢ ᱛᱟᱞᱟ, ᱡᱟᱹᱛᱤ ᱛᱟᱞᱟ, ᱡᱚᱢ ᱛᱟᱞᱟ, ᱱᱚᱣᱟ ᱯᱮᱭᱟ ᱜᱮ ᱦᱟᱹᱴᱤᱧ ᱢᱮ᱾ ᱢᱤᱫᱴᱟᱝ ᱫᱚ ᱡᱟᱱᱟᱢ ᱠᱟᱱᱟ, ᱢᱤᱫᱴᱟᱝ ᱫᱚ ᱜᱩᱡᱩᱜ ᱠᱟᱱᱟ, ᱟᱨ ᱢᱤᱫᱴᱟᱝ ᱫᱚ ᱵᱟᱯᱞᱟ ᱠᱟᱱᱟ᱾ ᱚᱱᱟ ᱫᱚᱯᱮ ᱠᱟᱞᱪᱟᱨ ᱠᱮᱫᱟ᱾ ᱚᱠᱟ ᱫᱷᱚᱨᱚᱢ ᱨᱮ ᱵᱟᱹᱱᱩᱜ ᱟᱱᱟ? ᱮᱱᱠᱷᱟᱱ ᱟᱵᱚ ᱡᱟᱦᱟᱸ ᱵᱚ ᱠᱟᱹᱢᱤ ᱠᱟᱱᱟ, ᱱᱚᱣᱟ ᱫᱚ ᱪᱮᱫ? ᱱᱚᱣᱟ ᱨᱮᱜᱮ 7 ᱢᱟᱦᱟ ᱢᱮᱱᱟᱜᱼᱟ, ᱱᱩᱭ ᱜᱮ 7 ᱢᱟᱦᱟ ᱠᱟᱱᱟ᱾ ᱮᱱᱠᱷᱟᱱ ᱱᱩᱭ ᱚᱠᱟ ᱞᱮᱠᱟ 7 ᱢᱟᱦᱟᱭ ᱜᱚᱲᱦᱚᱱ ᱟᱠᱟᱱᱟ, ᱚᱱᱟ ᱞᱤᱧ ᱞᱟᱹᱭ ᱟᱵᱤᱱ ᱠᱟᱱᱟ, ᱡᱚᱛᱚ ᱯᱮ ᱵᱟᱲᱟᱭᱟ, ᱢᱮᱱᱠᱷᱟᱱ ᱵᱟᱯᱮ ᱵᱟᱲᱟᱭᱟ ᱚᱱᱟ 7 ᱢᱟᱦᱟ ᱪᱤᱞᱤ ᱠᱟᱱᱟᱭ᱾ ᱤᱧ ᱫᱩᱧ ᱥᱤᱸᱜᱤ ᱠᱟᱱᱟ, ᱵᱟᱹᱭ ᱵᱟᱹᱭ ᱛᱮ ᱚᱛᱮ ᱨᱤᱧ ᱯᱩᱛᱞᱩᱡᱚᱜ ᱠᱟᱱᱟ᱾ ᱯᱩᱛᱞᱩᱡ ᱮᱱ ᱠᱷᱟᱱ ᱢᱟ ᱚᱣᱟ, ᱮᱱᱟᱝ ᱞᱤᱧ ᱨᱚᱲᱮᱫ ᱛᱟᱦᱮᱸᱫ, ᱚᱣᱟ, ᱚᱣᱟ ᱫᱚ ᱪᱮᱫ ᱠᱟᱱᱟ? ᱚᱛᱮᱛ, ᱤᱱᱰᱤᱯᱷᱤᱱᱟᱭᱤᱴ, ᱚᱛᱮᱛ, ᱚᱛᱮ, ᱚᱛᱮᱛ, ᱚᱛᱮᱛ ᱢᱟᱱᱮ ᱤᱱᱰᱤᱯᱷᱤᱱᱟᱭᱤᱴ᱾ ᱚᱛᱮᱛ ᱨᱤᱧ ᱯᱩᱛᱞᱩᱡ ᱮᱱᱟ, ᱚᱣᱟ ᱢᱮᱱᱛᱤᱧ ᱦᱚᱢᱚᱨ ᱦᱟᱞᱟᱝ ᱮᱜᱼᱟ, ᱟᱫᱚ ᱵᱟᱞᱮ ᱜᱤᱧ ᱛᱟᱦᱮᱱ ᱠᱟᱱᱟ᱾ ᱵᱟᱞᱮ ᱛᱟᱭᱚᱢ ᱢᱟ ᱟᱢ ᱜᱮᱢ ᱥᱟᱹᱜᱩᱱᱤᱧ ᱠᱟᱱᱟ᱾ ᱥᱟᱹᱜᱩᱱᱮᱱ ᱠᱤᱫᱤᱧ ᱠᱷᱟᱱ ᱜᱮᱢ ᱤᱧ ᱢᱟ ᱥᱟᱹᱨᱫᱤᱧ ᱦᱟᱨᱟᱜ ᱠᱟᱱᱟ᱾ ᱱᱚᱣᱟ ᱫᱷᱟᱹᱨᱛᱤ ᱯᱩᱨᱤ ᱨᱮ ᱡᱮ ᱡᱮᱢᱚᱱᱟᱜ ᱛᱤᱧ ᱯᱟᱹᱨᱩᱠᱷᱤᱭᱟᱹᱜ ᱠᱟᱱᱟ, ᱦᱟᱨᱟ ᱢᱩᱪᱟᱹᱫ ᱠᱟᱛᱮ ᱵᱟᱹᱭ ᱵᱟᱹᱭ ᱛᱤᱧ ᱡᱟᱹᱨᱩᱢᱚᱜ ᱠᱟᱱᱟ᱾ ᱟᱫᱚ ᱢᱩᱪᱟᱹᱫ ᱨᱮᱢᱟᱧ ᱞᱚᱦᱚᱢᱚᱜ ᱠᱟᱱᱟ, ᱟᱫᱚᱢ ᱢᱤᱛᱟᱹᱧ ᱠᱟᱱᱟ ᱟᱢ ᱫᱚᱢ ᱧᱩᱦᱩᱢᱮᱱᱟ᱾ ᱢᱟᱥᱮ 7 ᱢᱟᱦᱟᱭ ᱦᱤᱡᱩᱜ ᱠᱟᱱᱟ᱾ ᱦᱮᱸ? ᱵᱩᱡᱷᱟᱹᱣ ᱠᱮᱜᱼᱟ ᱪᱮ ᱵᱟᱝ? ᱵᱟᱯᱮ ᱵᱩᱡᱷᱟᱹᱣ ᱠᱮᱜᱼᱟ? ᱟᱫᱚ ᱢᱟᱨᱮ ᱢᱟᱨᱮ ᱠᱚᱫᱚ ᱠᱚ ᱵᱩᱡᱷᱟᱹᱣ ᱠᱮᱜᱼᱟ, ᱟᱯᱮ ᱫᱚ ᱵᱟᱯᱮ ᱵᱩᱡᱷᱟᱹᱣ ᱠᱮᱜᱼᱟ᱾ ᱢᱟᱥᱮ 7 ᱢᱟᱦᱟᱭ ᱦᱮᱡ ᱮᱱᱟ᱾ ᱥᱤᱸᱜᱤ ᱢᱤᱫᱴᱟᱝ ᱜᱤᱫᱽᱨᱟᱹ ᱟᱭᱳᱣᱟᱜ ᱞᱟᱡ ᱨᱮ ᱛᱟᱦᱮᱱᱟᱭ, ᱩᱱ ᱡᱚᱦᱚᱜ ᱫᱚ ᱱᱤᱨᱟᱠᱟᱨ ᱜᱮ ᱛᱟᱦᱮᱱᱟᱭ᱾ ᱩᱱᱤ ᱜᱮᱠᱚ ᱢᱮᱛᱟᱭ ᱠᱟᱱᱟ ᱥᱤᱸᱜᱤ ᱫᱚ, ᱡᱟᱦᱟᱸ ᱞᱮᱠᱟ ᱥᱤᱧ ᱵᱚᱸᱜᱟ ᱱᱤᱨᱟᱠᱟᱨ ᱜᱮᱭᱟᱭ, ᱟᱠᱟᱨ ᱜᱮᱛᱟᱭ ᱵᱟᱹᱱᱩᱜᱼᱟ᱾ ᱵᱟᱹᱭ ᱵᱟᱹᱭ ᱛᱮ ᱜᱚᱲᱦᱚᱱᱚᱜ ᱠᱟᱱᱟᱭ᱾ ᱡᱟᱦᱟᱸ ᱦᱤᱞᱳᱜ ᱚᱛᱮ ᱨᱮ ᱯᱩᱛᱞᱩᱡ ᱮᱱᱟᱭ, ᱡᱟᱱᱟᱢ ᱮᱱᱟᱭ, ᱮᱱᱠᱷᱟᱱ ᱩᱱ ᱫᱚ ᱚᱛᱮᱭᱮᱱᱟᱭ᱾ ᱮᱱᱠᱷᱟᱱ ᱥᱤᱸᱜᱤ, ᱚᱱᱟ ᱯᱚᱨᱮ ᱱᱩᱭ ᱚᱞ ᱠᱮᱫᱟ ᱥᱤᱸᱜᱤ, ᱚᱱᱟ ᱯᱚᱨᱮ ᱚᱛᱮ᱾ ᱮᱱᱠᱷᱟᱱ ᱱᱩᱭ ᱢᱟ ᱱᱤᱨᱟᱠᱟᱨ ᱜᱮ ᱛᱟᱦᱮᱸ ᱠᱟᱱᱟᱭ, ᱚᱛ ᱨᱮ ᱚᱛᱮᱭᱮᱱᱟᱭ, ᱡᱟᱱᱟᱢ ᱮᱱᱟᱭ᱾ ᱚᱛᱮ ᱯᱚᱨᱮ ᱩᱱᱤ ᱜᱤᱫᱽᱨᱟᱹ ᱱᱮᱠᱥᱴ ᱥᱴᱮᱡᱽ ᱛᱟᱭ ᱪᱮᱫ ᱠᱟᱱᱟ? ᱵᱟᱞᱮ᱾ ᱵᱟᱞᱮ ᱜᱮᱭᱟᱭ᱾ ᱢᱟᱢᱚ ᱵᱟᱞᱮ ᱜᱮᱭᱟᱭ ᱪᱮ? ᱵᱟᱞᱮ ᱯᱚᱨᱮ ᱪᱮᱫ? ᱥᱟᱹᱜᱩᱱᱤᱭᱟ ᱵᱚ᱾ ᱮᱱᱠᱷᱟᱱ ᱥᱟᱹᱜᱩᱱ ᱫᱚ ᱪᱤᱞᱤ ᱠᱟᱱᱟᱭ? ᱡᱚᱢ ᱛᱟᱞᱟ, ᱧᱩᱢ ᱛᱟᱞᱟ, ᱡᱟᱹᱛᱤ ᱛᱟᱞᱟ ᱠᱟᱱᱟ, ᱵᱩᱡᱷᱟᱹᱣ? ᱭᱟᱱᱤ ᱠᱤ ᱪᱷᱟᱹᱴᱭᱟᱹᱨ᱾ ᱦᱮᱸ? ᱥᱟᱹᱜᱩᱱ ᱠᱮᱫᱮ ᱯᱚᱨᱮ ᱩᱱᱤ ᱪᱮᱫ ᱥᱟᱹᱨᱫᱤ ᱦᱟᱨᱟᱜ ᱟᱭ? ᱥᱟᱹᱨᱫᱤ ᱪᱟᱹᱞᱩᱭᱮᱱᱟ, ᱠᱚᱱᱴᱤᱱᱤᱭᱩ᱾ ᱥᱟᱹᱨᱫᱤᱭᱮᱱᱟᱭ᱾ ᱱᱚᱣᱟ ᱫᱷᱟᱹᱨᱛᱤ ᱯᱩᱨᱤ ᱨᱮᱱᱟᱜ ᱡᱚᱛᱚ ᱨᱚᱠᱚᱢᱟᱜ ᱨᱮ ᱯᱟᱹᱨᱩᱠᱷᱤᱭᱟᱹ ᱮᱱᱟᱭ᱾ ᱥᱟᱹᱨᱫᱤ ᱦᱟᱨᱟᱭᱮᱱᱟᱭ, ᱢᱩᱪᱟᱹᱫ ᱨᱮ ᱵᱟᱹᱭ ᱵᱟᱹᱭ ᱛᱮ ᱡᱟᱹᱨᱩᱢᱚᱜ ᱠᱟᱱᱟᱭ᱾ ᱮᱱᱠᱷᱟᱱ ᱢᱩᱪᱟᱹᱫ ᱨᱮᱫᱚ ᱛᱟᱭᱚᱢ ᱡᱟᱹᱨᱩᱢ ᱮᱱᱟᱭ, ᱡᱟᱹᱨᱩᱢ ᱢᱩᱪᱟᱹᱫ ᱨᱮᱫᱚ ᱞᱚᱦᱚᱢ, ᱭᱟᱱᱤ ᱠᱤ ᱧᱩᱦᱩᱢ᱾ ᱧᱩᱦᱩᱢ ᱫᱚᱠᱚ ᱢᱮᱛᱟᱜ ᱠᱟᱱᱟ End of life. ये जो 7 days, this 7 days is also compared with nature. ᱡᱟᱦᱟᱸ ᱫᱚ ᱵᱟᱯᱞᱟᱜ ᱠᱚ ᱢᱮᱛᱟᱜᱼᱟ᱾ ᱢᱟᱥᱮ, ᱱᱚᱜᱼᱚᱭ ᱱᱚᱣᱟ ᱠᱚ ᱢᱮᱛᱟᱜ ᱠᱟᱱᱟ, ᱱᱚᱣᱟ ᱡᱟᱦᱟᱸ 7 ᱰᱮᱡ ᱠᱟᱱᱟ, ᱥᱟᱱᱛᱟᱲᱤ ᱞᱮᱝᱜᱩᱭᱮᱡᱽ ᱨᱮᱱᱟᱜ ᱞᱤᱝᱜᱩᱭᱤᱥᱴᱤᱠ ᱤᱭᱟᱹ ᱨᱮ, ᱥᱩᱛᱩᱨ ᱨᱮ, ᱱᱚᱣᱟ 7 days is also compare with nature. ᱱᱩᱭ ᱦᱚᱸ ᱯᱨᱟᱠᱨᱤᱛᱤᱠ ᱥᱟᱶ ᱤᱭᱟᱹ ᱠᱟᱱᱟ, ᱠᱚᱢᱯᱮᱭᱟᱨ ᱠᱟᱱᱟ᱾ ᱚᱱᱟ ᱞᱟᱹᱜᱤᱫ ᱠᱚ ᱢᱮᱛᱟᱜ ᱠᱟᱱᱟ Santali language is a natural language. Ol Chiki is natural. It has been compared with nature. ᱦᱚᱲ ᱫᱚᱠᱚ ᱵᱚᱛᱚᱨᱚᱜ ᱠᱟᱱᱟ, 1949 ᱠᱷᱚᱱ ᱠᱚ ᱵᱚᱛᱚᱨ ᱟᱵᱚᱱ ᱠᱟᱱᱟ, ᱛᱮᱦᱮᱧ ᱠᱚ ᱮᱢᱟᱫ ᱵᱚᱱᱟ, ᱛᱮᱦᱮᱧ ᱫᱚ ᱚᱱᱟ ᱞᱮᱵᱮᱞ ᱚᱯᱷ ᱛᱷᱚᱴ ᱰᱮᱵᱷᱞᱚᱯ ᱢᱟ᱾ ᱞᱮᱝᱜᱩᱭᱮᱡᱽ ᱮᱱᱰ ᱞᱤᱴᱟᱨᱮᱪᱟᱨ ᱛᱤᱥ ᱨᱮ ᱦᱚᱲ ᱵᱟᱭ ᱦᱤᱥᱟᱹ ᱟᱠᱚᱣᱟ᱾ ᱦᱤᱥᱴᱨᱤ ᱢᱮᱱᱮᱜᱼᱟᱭ, ᱟᱵᱚ ᱱᱟᱜᱟᱢ ᱵᱚ ᱢᱮᱱᱮᱜᱼᱟ, ᱟᱵᱚᱣᱟᱜ ᱱᱟᱜᱟᱢ ᱚᱞ ᱟᱠᱟᱱᱟ᱾ ᱛᱤᱥ ᱨᱮᱦᱚᱸ ᱟᱵᱚ ᱫᱚ ᱫᱷᱚᱨᱚᱢ ᱱᱤᱭᱮᱛᱮ ᱵᱟᱵᱚ ᱞᱟᱹᱲᱦᱟᱹᱭ ᱟᱠᱟᱱᱟ, ᱡᱟᱹᱛᱤ ᱡᱟᱹᱛᱤ ᱦᱤᱥᱠᱟᱹ ᱦᱩᱞᱩ ᱵᱟᱵᱚ ᱠᱟᱹᱢᱤ ᱟᱠᱟᱫᱼᱟ, ᱡᱮ ᱚᱠᱚᱭ ᱥᱟᱶᱛᱟ ᱦᱚᱸ ᱵᱟᱵᱚ ᱦᱤᱥᱟᱹ ᱟᱠᱟᱫᱮᱭᱟ᱾ ᱢᱮᱱᱠᱷᱟᱱ ᱟᱵᱚᱣᱟᱜ ᱡᱟᱦᱟᱸ ᱦᱟᱯᱲᱟᱢ ᱠᱚ ᱠᱟᱹᱢᱤ ᱟᱠᱟᱫᱼᱟ, ᱚᱱᱟ ᱠᱟᱹᱢᱤ ᱵᱟᱵᱚ ᱵᱟᱲᱟᱭᱟ ᱪᱮᱫ ᱠᱚ ᱠᱟᱹᱢᱤ ᱟᱠᱟᱫᱼᱟ᱾ ᱛᱮᱦᱮᱧ ᱵᱷᱟᱨᱚᱛ ᱥᱚᱨᱠᱟᱨᱮ ᱮᱢ ᱠᱮᱜᱼᱟ, ᱱᱤᱛᱚᱝ ᱫᱷᱟᱹᱨᱤᱡ ᱟᱱᱴᱮᱫ ᱯᱟᱱᱴᱮᱫ ᱜᱮᱭᱟ᱾ ᱡᱟᱦᱟᱸ ᱴᱮᱥᱟᱭ ᱫᱚᱦᱚ ᱟᱠᱟᱫᱼᱟ, ᱟᱞᱮ ᱫᱚᱞᱮ ᱢᱮᱛᱟᱭ ᱠᱟᱱᱟ, "ᱚᱱᱟ ᱴᱮᱥᱟ ᱚᱪᱚᱜ ᱢᱮ᱾" ᱮᱱᱠᱷᱟᱱ ᱱᱤᱛᱚᱝ ᱟᱯᱮ ᱱᱩᱭ ᱪᱮᱫ ᱯᱮ? ᱢᱟᱹᱡᱷᱤ ᱵᱟᱵᱟ ᱪᱮᱫ ᱧᱟᱢ? ᱢᱟᱥᱮ ᱚᱠᱚᱭ ᱵᱟᱵᱟ ᱱᱚᱣᱟ ᱚᱠᱚᱭ ᱨᱮ ᱠᱚᱱᱯᱷᱤᱭᱩᱡᱚᱱ? ᱥᱤᱸᱜᱤ, ᱮᱱᱠᱷᱟᱱ ᱱᱩᱠᱩ ᱜᱮ 7 ᱰᱮ, 7 ᱰᱮ ᱫᱮᱵᱽᱱᱟᱜᱚᱨᱤ ᱛᱮᱫᱚ ᱠᱚᱢᱯᱟᱨᱤᱡᱚᱱ ᱟᱠᱟᱫᱮᱭᱟ ᱠᱚ ᱟᱠᱨᱤᱛᱤ ᱥᱟᱶ᱾ ᱥᱚᱝᱥᱠᱨᱤᱛ ᱨᱮᱱᱟᱜ ᱥᱠᱨᱤᱯᱴ ᱫᱮᱵᱽᱱᱟᱜᱚᱨᱤ ᱫᱚ ᱠᱚᱢᱯᱟᱨᱤᱡᱚᱱ ᱟᱠᱟᱫᱟ ᱠᱚ ᱟᱠᱨᱤᱛᱤ᱾ ᱛᱚ ᱟᱠᱨᱤᱛᱤ ᱫᱚ ᱪᱤᱞᱤ ᱠᱟᱱᱟᱭ? ᱢᱟᱥᱮ 7 ᱰᱮᱡ ᱥᱤᱸᱜᱤ ᱫᱚ ᱪᱤᱞᱤ ᱠᱚ ᱢᱮᱛᱟᱭᱟ? ᱨᱚᱵᱤ, ᱦᱮᱸ? ᱱᱩᱭ ᱫᱚ ᱪᱤᱞᱤ ᱠᱚ ᱢᱮᱛᱟᱭᱟ? ᱥᱳᱢ᱾ ᱮᱱᱠᱷᱟᱱ ᱨᱚᱵᱤᱵᱟᱨ ᱫᱚᱠᱚ ᱢᱮᱛᱟᱜ ᱠᱟᱱᱟ ᱥᱩᱨᱡᱟ, ᱥᱳᱢ ᱫᱚᱠᱚ ᱢᱮᱛᱟᱜᱼᱟ, ᱵᱟᱲᱟᱭ ᱜᱮᱭᱟ ᱯᱮ ᱡᱚᱛᱚ, ᱥᱤᱵᱟ᱾ ᱢᱚᱝᱜᱚᱞ ᱫᱚᱠᱚ ᱢᱮᱛᱟᱜᱼᱟ ᱵᱚᱡᱽᱨᱚᱝ ᱵᱟᱞᱤᱭᱟ᱾ ᱮᱱᱠᱷᱟᱱ ᱱᱩᱠᱩ ᱫᱚ ᱢᱩᱴᱷᱟᱹᱱ ᱠᱟᱱᱟ ᱪᱮ ᱠᱚ? ᱦᱮᱸ? ᱢᱟᱱᱮ ᱥᱤᱵ ᱱᱚᱝᱠᱟᱱᱟᱭ ᱢᱮᱱᱛᱮ ᱢᱤᱫᱴᱟᱝ ᱢᱩᱴᱷᱟᱹᱱ ᱠᱟᱱᱟ, ᱵᱚᱡᱽᱨᱚᱝ ᱵᱟᱞᱤ ᱱᱚᱝᱠᱟᱱᱟᱭ ᱢᱮᱱᱛᱮ ᱢᱤᱫᱴᱟᱝ ᱢᱩᱴᱷᱟᱹᱱ ᱠᱟᱱᱟ᱾ ᱵᱩᱫᱷᱚᱵᱟᱨ ᱫᱚᱠᱚ ᱢᱮᱛᱟᱜ ᱠᱟᱱᱟ ᱵᱩᱫᱷᱚ ᱢᱚᱦᱟᱨᱟᱡᱟ, ᱟᱨ ᱜᱩᱨᱩᱵᱟᱨ ᱫᱚᱠᱚ ᱢᱮᱛᱟᱜ ᱠᱟᱱᱟ ᱵᱨᱤᱦᱚᱥᱯᱚᱛᱤᱭᱟ, ᱥᱩᱠᱨᱚᱵᱟᱨ ᱫᱚ ᱥᱚᱱᱛᱳᱥᱤᱭᱟ, ᱥᱟᱱᱤ ᱫᱚ ᱥᱟᱱᱤ ᱢᱚᱦᱟᱨᱟᱡᱟ᱾ ᱮᱱᱠᱷᱟᱱ ᱱᱩᱠᱩ ᱫᱚ ᱦᱤᱱᱫᱩ ᱫᱷᱚᱨᱚᱢ ᱨᱮᱱ ᱢᱤᱫᱴᱟᱝ ᱢᱩᱴᱷᱟᱹᱱ ᱵᱚᱸᱜᱟ ᱵᱩᱨᱩ ᱥᱟᱶ 7 ᱰᱮᱡ ᱟᱠᱚ ᱠᱚ ᱠᱚᱢᱯᱟᱨᱤᱡᱚᱱ᱾ ᱟᱨ ᱟᱠᱨᱤᱛ ᱥᱟᱞᱟᱜ ᱠᱚ ᱡᱚᱲᱟᱣ ᱠᱮᱫ ᱠᱚᱣᱟ᱾ ᱟᱠᱚ ᱫᱚ ᱟᱠᱚᱨᱮᱱ ᱵᱚᱸᱜᱟ ᱵᱩᱨᱩ ᱥᱟᱶ ᱠᱚ ᱡᱚᱲᱟᱣ ᱠᱮᱭᱟ᱾ ᱦᱳᱭ, ᱟᱠᱨᱤᱛ ᱥᱟᱞᱟᱜ᱾ ᱟᱠᱨᱤᱛ ᱥᱟᱞᱟᱜ᱾ ᱟᱠᱨᱤᱛᱤ ᱥᱟᱶ᱾ ᱦᱳᱭ, ᱟᱨ ᱟᱵᱚ ᱵᱚᱱ ᱯᱨᱟᱠᱨᱤᱛᱤᱠ ᱠᱟᱱᱟ᱾ ᱮᱱᱠᱷᱟᱱ live to love and love to live, give respect and take respect. ᱵᱷᱟᱹᱭ, I am nature. My script is also compared with nature. I have proven it since 1949. It was discarded on the very day. Today, if you have given us the language equality, identity, then where is my equality? Equality in regard to language. ᱟᱵᱚ ᱪᱮᱫ ᱵᱚ ᱢᱮᱱᱫᱟ? ᱛᱮᱦᱮᱧ 15 ᱥᱟᱞ ᱠᱷᱚᱱᱟᱜ ᱪᱮᱫ ᱵᱚ ᱧᱟᱢ ᱠᱟᱱᱟ? ᱟᱹᱭᱫᱟᱹᱨᱤ ᱜᱮ, ᱵᱟᱨᱟᱵᱟᱹᱨᱤ ᱜᱮ, ᱢᱟᱹᱱ ᱥᱚᱢᱢᱟᱱ ᱜᱮ᱾ ᱮᱱᱠᱷᱟᱱ ᱱᱤᱱᱟᱹᱜ ᱜᱮ᱾ ᱮᱱᱠᱷᱟᱱ ᱟᱯᱮ ᱡᱩᱫᱤ ᱱᱚᱣᱟ ᱱᱤᱛᱚᱜ ᱯᱮ ᱪᱮᱫ ᱠᱮᱭᱟ, ᱚᱱᱚᱞᱤᱭᱟᱹ ᱠᱚᱣᱟᱜ, ᱨᱟᱭᱴᱟᱨ ᱠᱚᱣᱟᱜ ᱠᱟᱹᱢᱤ ᱫᱚ ᱞᱤᱴᱟᱨᱮᱪᱟᱨ ᱮ ᱰᱮᱵᱷᱞᱚᱯ᱾ ᱮᱱᱠᱷᱟᱱ ᱡᱮᱛᱮ ᱵᱮᱲᱮ ᱵᱮᱥᱤᱠ ᱠᱚᱱᱥᱮᱯᱴ, ᱢᱟᱱᱮ ᱡᱚᱛᱚ ᱚᱱᱟ ᱢᱩᱞ ᱢᱩᱴᱷᱟᱹᱱ ᱵᱤᱱ ᱪᱮᱫ ᱠᱮᱭᱟ, ᱮᱱᱠᱷᱟᱱ ᱱᱚᱰᱮ ᱟᱹᱵᱤᱱᱟᱜ ᱪᱮᱫ ᱯᱨᱚᱵᱞᱮᱢ? ᱟᱹᱵᱤᱱ ᱢᱟ ᱱᱩᱭ ᱦᱚᱸ ᱛᱟᱹᱵᱤᱱ 7 ᱰᱮᱡ ᱠᱟᱱᱟᱭ, ᱱᱩᱭ ᱦᱚᱸ ᱱᱮᱪᱟᱨ ᱥᱟᱶ ᱠᱚᱢᱯᱟᱨᱤᱡᱚᱱ ᱠᱟᱱᱟ, ᱱᱩᱭ ᱦᱚᱸ ᱛᱟᱹᱵᱤᱱ ᱱᱮᱪᱟᱨ ᱥᱟᱶ ᱠᱚᱢᱯᱟᱨᱤᱡᱚᱱ ᱠᱟᱱᱟ, 7 ᱢᱟᱦᱟ ᱦᱚᱸ ᱛᱟᱹᱵᱤᱱ ᱱᱮᱪᱟᱨ ᱥᱟᱶ ᱠᱚᱢᱯᱟᱨᱤᱡᱚᱱ ᱠᱟᱱᱟ᱾ ᱟᱨᱦᱚᱸ ᱱᱩᱠᱩ ᱵᱟᱫ ᱵᱟᱹᱠᱤ ᱱᱟᱜ ᱡᱟᱦᱟᱸ ᱯᱷᱚᱱᱮᱴᱤᱠ ᱥᱟᱨᱢᱟᱵᱚᱛᱤ ᱠᱤᱱ ᱞᱟᱹᱭ ᱠᱚᱣᱟ ᱠᱤ ᱢᱤᱫᱴᱟᱝ ᱚᱞᱪᱤᱠᱤ ᱨᱮᱭᱟᱜ ᱛᱤᱱᱟᱹᱜ ᱯᱷᱚᱱᱮᱴᱤᱠ ᱢᱮᱱᱟᱜᱼᱟ, ᱦᱟᱣ ᱨᱤᱪ, ᱩᱱᱠᱤᱱᱟᱜ ᱯᱷᱚᱱᱮᱴᱤᱠ ᱛᱤᱱᱟᱹᱜ ᱠᱤᱥᱟᱹᱬᱟ, ᱩᱱᱤᱭᱟᱜ ᱚᱱᱟ ᱯᱷᱚᱱᱮᱴᱤᱠ ᱫᱚ ᱪᱮᱫ ᱵᱚ ᱢᱮᱛᱟᱜᱼᱟ ᱥᱟᱱᱛᱟᱲᱤ ᱛᱮ? ᱯᱷᱚᱱᱮᱴᱤᱠ ᱯᱷᱟᱱᱴᱤᱞ, ᱤᱝᱞᱤᱥ ᱮ ᱢᱮᱱ ᱠᱮᱭᱟ ᱯᱷᱚᱱᱮᱴᱤᱠ᱾ ᱟᱲᱟᱝ ᱡᱟᱦᱟᱸ ᱯᱷᱟᱱᱴᱤᱞ ᱚᱰᱚᱠᱚᱜ ᱠᱟᱱᱟ, ᱯᱷᱟᱱᱴᱤᱞ, ᱢᱩ ᱛᱮ, ᱛᱟᱹᱞᱩ ᱛᱮ, ᱢᱚᱪᱟ ᱞᱩᱴᱤ ᱛᱮ, ᱮᱱᱠᱷᱟᱱ ᱱᱩᱠᱩ ᱜᱮ ᱚᱱᱟ ᱯᱷᱟᱱᱴᱤᱞ ᱜᱮ ᱯᱷᱚᱱᱮᱴᱤᱠ ᱠᱮᱫᱮᱭᱟ ᱠᱚ᱾ ᱮᱱᱠᱷᱟᱱ ᱱᱩᱭ ᱯᱷᱚᱱᱮᱴᱤᱠ ᱛᱤᱱᱟᱹᱜ ᱨᱚᱠᱚᱢᱮ ᱚᱰᱚᱠᱚᱜ ᱠᱟᱱᱟ? ᱛᱟᱹᱞᱩ ᱛᱮ ᱪᱮᱫ ᱞᱮᱠᱟᱭ ᱚᱰᱚᱠᱚᱜ ᱠᱟᱱᱟ? ᱢᱩ ᱛᱮ ᱚᱠᱟ ᱞᱮᱠᱟᱭ ᱚᱰᱚᱠᱚᱜ ᱠᱟᱱᱟ? ᱢᱩ ᱴᱩᱰᱟᱹᱜ, ᱜᱟᱹᱰᱷᱟᱹ ᱴᱩᱰᱟᱹᱜ, ᱚᱱᱠᱟ ᱢᱮᱱᱟᱜᱼᱟ ᱚᱱᱟᱜᱮ᱾ ᱮᱱᱠᱷᱟᱱ ᱱᱤᱛᱚᱜ ᱧᱮᱞ ᱵᱤᱱ, ᱱᱩᱭ ᱦᱚᱸ ᱤᱭᱟᱹᱭᱮᱱᱟᱭ, ᱱᱤᱛᱚᱜ ᱟᱨᱦᱚᱸ 12 ᱪᱟᱸᱫᱚ ᱱᱩᱠᱩ, ᱱᱩᱭ ᱨᱮᱜᱮ ᱢᱮᱱᱟᱭᱟ, ᱱᱩᱭ ᱫᱚ ᱚᱱᱟ ᱨᱮᱠᱚ ᱢᱮᱛᱟᱭ ᱠᱟᱱᱟ ᱴᱨᱟᱱᱥᱞᱤᱴᱟᱨᱮᱥᱚᱱ ᱤᱭᱩᱡᱽ, ᱴᱨᱟᱱᱥᱞᱤᱴᱟᱨᱮᱥᱚᱱ, ᱞᱮᱝᱜᱩᱭᱮᱡᱽ ᱨᱮ ᱢᱤᱫᱴᱟᱝ ᱞᱤᱝᱜᱩᱭᱤᱥᱴᱤᱠ ᱴᱟᱨᱢ ᱢᱮᱱᱟᱜᱼᱟ, ᱞᱤᱝᱜᱩᱭᱤᱥᱴᱤᱠ ᱤᱭᱟᱹ ᱢᱮᱱᱟᱜᱼᱟ, ᱚᱱᱟ ᱠᱚ ᱢᱮᱱᱟ ᱴᱨᱟᱱᱥᱞᱤᱴᱟᱨᱮᱥᱚᱱ᱾ ᱱᱩᱭ ᱫᱚ 1925 ᱨᱮ ᱰᱮᱵᱷᱞᱚᱯᱢᱮᱱᱴ ᱯᱚᱨᱮ 1930 ᱜᱟᱱ ᱨᱮ ᱚᱞ ᱟᱠᱟᱱᱟᱭ ᱱᱚᱣᱟ ᱢᱟ᱾ ᱟᱯᱮ ᱜᱮ ᱱᱟᱦᱟᱜ ᱯᱮ ᱵᱟᱲᱟᱭᱟ, ᱟᱹᱞᱤᱧ ᱫᱚ 1930 ᱜᱟᱱ ᱨᱮ ᱚᱞ ᱟᱠᱟᱱᱟᱭ᱾ ᱱᱩᱭ ᱫᱚ ᱛᱮᱦᱮᱧ ᱨᱤᱱᱤᱡ ᱫᱚ ᱵᱟᱝ ᱠᱟᱱᱟ, 1930 ᱨᱮ ᱚᱞ ᱟᱠᱟᱱᱟᱭ᱾ ᱮᱱᱠᱷᱟᱱ ᱠᱚᱱᱥᱴᱤᱴᱩᱭᱮᱱᱴ ᱮᱥᱮᱢᱵᱞᱤ ᱰᱤᱵᱮᱴ ᱨᱮᱦᱚᱸ ᱟᱞᱮ ᱞᱮ ᱤᱫᱤ ᱟᱠᱟᱫ, ᱟᱞᱮ ᱨᱮᱱ ᱦᱟᱯᱲᱟᱢ ᱠᱚ ᱤᱫᱤ ᱟᱠᱟᱫ, ᱟᱞᱮ ᱡᱚᱵᱚᱨᱡᱚᱥᱛᱤ ᱠᱚ ᱜᱚᱡ ᱟᱠᱟᱫ ᱞᱮᱭᱟ᱾ ᱛᱮᱦᱮᱧ ᱫᱚ ᱟᱞᱮ ᱫᱚ ᱵᱟᱞᱮ ᱵᱟᱛᱟᱣᱟ᱾ ᱪᱮᱠᱟᱛᱮ ᱡᱩᱣᱟᱹᱱ ᱵᱟᱯᱮ ᱵᱟᱛᱟᱣᱮᱫᱼᱟ? ᱟᱯᱮ ᱡᱩᱣᱟᱹᱱ ᱯᱮ ᱦᱮᱸᱭᱟ? ᱵᱟᱞᱮ ᱦᱮᱸᱭᱟ᱾ ᱮᱱᱠᱷᱟᱱ ᱟᱵᱚᱣᱟᱜ ᱫᱚ ᱞᱮᱝᱜᱩᱭᱮᱡᱽ ᱨᱮᱭᱟᱜ ᱤᱠᱩᱣᱟᱞᱤᱴᱤ ᱜᱮ ᱤᱱᱟᱹᱜ ᱜᱮ, ᱞᱤᱴᱟᱨᱮᱪᱟᱨ ᱨᱮᱭᱟᱜ ᱤᱠᱩᱣᱟᱞᱤᱴᱤ ᱜᱮ, ᱱᱟᱛᱷᱤᱝ ᱢᱳᱨ᱾ ᱮᱱᱠᱷᱟᱱ ᱱᱩᱭ ᱨᱮ 12 ᱪᱟᱸᱫᱚᱭ ᱚᱞ ᱟᱠᱟᱫᱮᱭᱟ᱾ ᱧᱮᱞ ᱵᱤᱱ, 12 ᱪᱟᱸᱫᱚ, ᱮᱛᱚᱦᱚᱵ ᱪᱟᱸᱫᱚ ᱫᱚ ᱢᱟᱜᱽ, ᱢᱟᱜᱽ, ᱯᱷᱟᱹᱜᱩᱱ, ᱪᱟᱹᱛ᱾ ᱮᱱᱠᱷᱟᱱ ᱱᱩᱠᱩ 12 ᱪᱟᱸᱫᱚ, ᱱᱩᱠᱩ ᱪᱮᱫ ᱞᱮᱠᱟ ᱠᱚ ᱱᱮᱪᱟᱨ ᱠᱟᱱᱟ, 12 ᱪᱟᱸᱫᱚ ᱪᱮᱫ ᱞᱮᱠᱟ ᱠᱚ ᱱᱮᱪᱟᱨ ᱠᱟᱱᱟ, ᱟᱯᱮ ᱜᱮ ᱢᱟ ᱧᱮᱞ ᱯᱮ᱾ ᱢᱟᱜᱽ, ᱢᱟᱥᱮ ᱟᱯᱮ ᱩᱱᱠᱩ 12 ᱪᱟᱸᱫᱚ ᱪᱮᱫ ᱞᱟᱹᱜᱤᱫ ᱱᱮᱪᱟᱨ ᱠᱟᱱᱟ ᱠᱚ? ᱢᱟᱱᱮ ᱩᱱᱠᱩ ᱢᱮᱛᱟ ᱠᱟᱱ ᱫᱷᱤᱨᱤ ᱫᱟᱨᱮ ᱱᱟᱹᱲᱤ, ᱦᱚᱭ ᱦᱟᱥᱟ ᱥᱮᱸᱜᱮᱞ ᱫᱟᱜ ᱥᱟᱶ ᱠᱚ ᱡᱩᱲᱟᱹᱣ ᱟᱠᱟᱱᱟ᱾ ᱢᱟᱥᱮ ᱚᱠᱚᱭ ᱯᱮ ᱵᱟᱲᱟᱭ ᱟᱠᱟᱫ ᱠᱚᱣᱟ? ᱫᱷᱤᱨᱤ ᱫᱟᱨᱮ ᱱᱟᱹᱲᱤ, ᱦᱚᱭ ᱦᱟᱥᱟ ᱥᱮᱸᱜᱮᱞ ᱫᱟᱜ᱾ ᱫᱷᱤᱨᱤ ᱫᱚ ᱛᱟᱢ ᱡᱟᱝ ᱠᱟᱱᱟ, ᱫᱟᱨᱮ ᱞᱮᱠᱟᱢ ᱛᱤᱸᱜᱩ ᱟᱠᱟᱱᱟ, ᱱᱟᱹᱲᱤ ᱞᱮᱠᱟᱢ ᱱᱟᱹᱲᱤᱜ ᱠᱟᱱᱟ, ᱦᱚᱭ ᱡᱤᱣᱤ ᱦᱟᱥᱟ ᱦᱚᱲᱢᱚ ᱟᱯᱟᱱ ᱟᱹᱯᱤᱱ ᱢᱟᱹᱲᱤ ᱢᱮᱴᱟᱜ ᱠᱟᱱᱟ, ᱢᱮᱥᱟ ᱨᱩᱣᱟᱹᱲᱚᱜ ᱠᱟᱱᱟ᱾ ᱮᱱᱠᱷᱟᱱ ᱱᱩᱠᱩ ᱡᱚᱛᱚ ᱚᱱᱟ ᱦᱚᱸ ᱚᱱᱠᱟ ᱠᱚ ᱠᱚᱢᱯᱟᱨᱤᱡᱚᱱ ᱮᱫᱟ᱾ ᱱᱩᱠᱩ ᱫᱚ ᱱᱤᱛᱚᱜ ᱨᱤᱱ ᱫᱚᱠᱚ ᱵᱟᱝ ᱠᱟᱱᱟ, ᱛᱮᱦᱮᱧ ᱨᱤᱱ ᱫᱚᱠᱚ ᱵᱟᱝ ᱠᱟᱱᱟ᱾ ᱢᱮᱱᱠᱷᱟᱱ ᱱᱚᱣᱟ ᱵᱩᱦᱤ ᱨᱮ ᱢᱤᱫᱴᱟᱝ ᱞᱟᱝᱜᱩᱭᱮᱡᱽ ᱰᱮᱵᱷᱞᱚᱯᱢᱮᱱᱴ ᱞᱟᱹᱜᱤᱫ ᱫᱚ ᱡᱟᱦᱟᱸ ᱯᱚᱦᱟ ᱫᱚᱨᱠᱟᱨᱟ, ᱯᱚᱦᱟ, ᱢᱤᱫᱴᱟᱝ ᱯᱟᱹᱨᱥᱤ ᱥᱟᱶᱛᱮ ᱡᱟᱦᱟᱸ ᱯᱚᱦᱟ ᱫᱚᱨᱠᱟᱨᱟ, ᱚᱱᱟ ᱯᱚᱦᱟ ᱠᱟᱱᱟ᱾ ᱮᱱᱠᱷᱟᱱ ᱱᱚᱣᱟ ᱫᱚ ᱩᱱᱤ ᱚᱞ ᱡᱮᱛᱮ ᱵᱮᱲᱮ ᱵᱮᱱᱟᱣ ᱠᱮᱜᱼᱟᱭ, ᱯᱷᱟᱱᱴᱤᱞ ᱚᱰᱚᱠᱚᱜ ᱟᱲᱟᱝ ᱡᱮᱛᱮ ᱵᱮᱲᱮ ᱪᱷᱟᱸᱫᱟ ᱠᱮᱜᱼᱟᱭ, ᱮᱱᱠᱷᱟᱱ ᱯᱚᱦᱟ ᱦᱚᱸᱭ ᱚᱞ ᱛᱟᱨᱟ ᱠᱮᱜᱼᱟ᱾ ᱪᱮᱠᱟᱛᱮ ᱟᱢ ᱢᱤᱫᱴᱟᱝ ᱞᱟᱝᱜᱩᱭᱮᱡᱽ ᱮᱢ ᱰᱮᱵᱷᱞᱚᱯᱟ, ᱮᱱᱠᱷᱟᱱ ᱯᱚᱦᱟ ᱫᱚᱨᱠᱟᱨ᱾ ᱮᱱᱠᱷᱟᱱ ᱩᱱᱤ ᱡᱟᱦᱟᱸᱭ ᱚᱞ ᱟᱠᱟᱫᱟᱭ, ᱩᱱᱤ ᱡᱩᱫᱤ ᱛᱮᱦᱮᱧ ᱟᱵᱚ ᱵᱟᱝ ᱵᱩᱡᱷᱟᱹᱣ ᱠᱟᱛᱮ ᱟᱵᱚ ᱵᱚ ᱞᱮᱵᱮᱫ ᱮ ᱠᱟᱱᱟ, ᱢᱟᱜᱽ ᱦᱚᱸ ᱵᱚᱸᱜᱟ ᱵᱚ ᱢᱮᱛᱟᱭᱟ, ᱮᱱᱠᱷᱟᱱ ᱢᱟᱹᱡᱷᱤ ᱯᱟᱨᱜᱟᱱᱟ ᱱᱚᱣᱟ ᱠᱚ ᱵᱷᱮᱢᱟ᱾ ᱢᱟᱹᱡᱷᱤ ᱵᱟᱵᱟ, ᱮᱱᱠᱷᱟᱱ ᱢᱟ ᱛᱟᱭᱚᱢ ᱟᱫᱚ ᱟᱞᱮ ᱦᱚᱸᱯᱮ ᱵᱷᱮᱢᱟ ᱞᱮ ᱠᱟᱛᱮ, ᱢᱟᱜᱽ ᱨᱮ ᱱᱩᱭ ᱢᱟᱜᱽ ᱦᱚᱸᱯᱮ ᱢᱮᱛᱟᱭᱟ ᱵᱚᱸᱜᱟ, ᱮᱱᱠᱷᱟᱱ ᱟᱞᱮ ᱦᱚᱸ ᱛᱟᱭᱚᱢ ᱚᱠᱟ ᱨᱮ ᱡᱚᱦᱟᱨ ᱛᱮ ᱫᱷᱩᱛᱤ ᱪᱟᱵᱟ᱾ ᱱᱩᱠᱩ ᱦᱚᱸ ᱮᱭᱟᱭ ᱢᱟᱦᱟ ᱠᱚ ᱡᱚᱲᱟᱣ ᱟᱠᱟᱱᱟ ᱱᱮᱪᱟᱨ ᱥᱟᱶᱛᱮ᱾ ᱪᱮᱫ ᱞᱮᱠᱟᱱᱟ ᱠᱚ, ᱚᱱᱟ ᱟᱯᱮ ᱯᱮ ᱵᱟᱲᱟᱭ ᱜᱮᱭᱟ᱾ ᱢᱟᱜ ᱢᱩᱠ᱾ ᱪᱮᱫ ᱞᱟᱹᱜᱤᱫ ᱫᱚ ᱱᱚᱰᱮ ᱱᱩᱭ ᱱᱟᱦᱟᱜ ᱱᱚᱰᱮᱧ ᱞᱟᱹᱭ ᱟᱯᱮ ᱠᱟᱱᱟ, ᱟᱯᱮ ᱯᱮ ᱵᱟᱲᱟᱭ ᱜᱮᱭᱟ᱾ ᱨᱟᱢ ᱵᱟᱹᱵᱩ, ᱡᱚᱢ, ᱪᱟᱹᱣᱰᱤ, ᱵᱟᱹᱣᱰᱤ, ᱪᱟᱪᱷᱟ, ᱟᱠᱷᱟ᱾ ᱢᱟᱥᱮ, ᱚᱠᱚᱭ ᱯᱮ ᱟᱸᱡᱚᱢ ᱟᱠᱟᱫ? ᱡᱚᱛᱚ ᱯᱮ ᱠᱟᱹᱢᱤ ᱠᱟᱱᱟ᱾ ᱪᱟᱹᱣᱰᱤ, ᱵᱟᱹᱣᱰᱤ, ᱪᱟᱪᱷᱟ, ᱟᱠᱷᱟ᱾ ᱪᱮᱫ ᱠᱟᱱᱟ? ᱪᱟᱹᱣᱰᱤ ᱦᱟᱺᱰᱤ ᱛᱮᱢ ᱡᱟᱹᱛᱤᱜ ᱠᱟᱱᱟ, ᱦᱟᱹᱠᱩ ᱠᱟᱴᱠᱚᱢ ᱛᱮᱢ ᱪᱷᱩᱣᱟᱹᱛᱚᱜ ᱠᱟᱱᱟ᱾ ᱵᱟᱹᱣᱰᱤ᱾ ᱟᱫᱚ ᱵᱟᱹᱣᱰᱤ ᱧᱩᱛᱩᱢ ᱟᱠᱟᱫ᱾ ᱜᱚᱡ ᱜᱩᱨ ᱠᱚᱢ ᱪᱟᱪᱷᱟᱣ ᱟᱠᱚ ᱠᱟᱱᱟ᱾ ᱟᱫᱚ ᱦᱟᱹᱱᱠᱩ ᱨᱟᱢ ᱵᱟᱵᱟ ᱠᱚ ᱰᱟᱹᱵᱽᱨᱟᱹ ᱥᱟᱯᱷᱟᱜ ᱠᱟᱱᱟ ᱟᱯᱮ ᱥᱮᱫ ᱨᱮᱫᱚ᱾ ᱟᱠᱷᱟᱱ ᱦᱤᱞᱳᱜ, ᱢᱟᱱᱮ 15 ᱡᱟᱱᱩᱣᱟᱨᱤ ᱫᱚᱢ ᱰᱟᱹᱵᱽᱨᱟᱹ ᱥᱟᱯᱷᱟᱜ ᱠᱟᱱᱟ᱾ ᱚᱱᱟ ᱦᱤᱞᱳᱜ ᱜᱮ ᱱᱟᱜ ᱢᱤᱫᱴᱤᱡ ᱜᱚᱡ ᱥᱤᱢ ᱵᱚᱱ ᱛᱷᱟᱯᱟᱭᱮᱭᱟ᱾ ᱟᱫᱚᱢ ᱛᱷᱟᱯᱟ᱾ ᱢᱚᱠᱚᱨ ᱵᱚᱱ ᱱᱚᱣᱟ ᱫᱚ ᱵᱷᱟᱨᱚᱛᱤᱭᱚ ᱥᱚᱝᱥᱠᱨᱤᱛᱤ ᱠᱟᱱᱟ, ᱱᱚᱰᱮ ᱠᱷᱚᱱ ᱜᱮ ᱵᱷᱟᱨᱚᱛᱤᱭᱚ ᱥᱚᱝᱥᱠᱨᱤᱛᱤ ᱫᱚ ᱢᱩᱪᱟᱹᱫ ᱠᱟᱱᱟ, ᱮᱦᱚᱵ ᱠᱟᱱᱟ᱾ ᱱᱚᱣᱟ ᱫᱚ ᱚᱠᱚᱭ ᱱᱚᱣᱟ ᱥᱟᱱᱛᱟᱲᱤ ᱥᱚᱝᱥᱠᱨᱤᱛᱤ ᱥᱩᱢᱩᱝ ᱫᱚ ᱵᱟᱝ ᱠᱟᱱᱟ, ᱱᱚᱣᱟ ᱫᱚ ᱵᱷᱟᱨᱚᱛᱤᱭᱚ ᱥᱚᱝᱥᱠᱨᱤᱛᱤ ᱠᱟᱱᱟ᱾